ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱤᱧ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱹᱵᱤᱱ ᱥᱮᱬᱟ ᱟᱯᱮᱭᱟ ᱟᱨ ᱯᱩᱨᱟᱹ ᱯᱨᱮᱠᱴᱤᱠᱮᱞ ᱵᱷᱟᱵᱛᱮ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱢᱤᱫᱴᱮᱱ ᱵᱷᱤᱰᱤᱭᱳ ᱮᱰᱤᱴᱤᱝ ᱟᱠᱚ, ᱥᱮ ᱡᱟᱦᱟᱸᱭ ᱵᱷᱤᱰᱤᱭᱳ ᱮᱰᱤᱴᱤᱝ ᱥᱟᱱᱟᱭᱮᱫ ᱯᱮᱭᱟ ᱥᱮ ᱡᱟᱦᱟᱸᱭ ᱵᱷᱤᱰᱤᱭᱳ ᱮᱰᱤᱴᱤᱝ ᱨᱮ ᱪᱮᱫ ᱦᱚᱸ ᱵᱟᱯᱮ ᱵᱟᱲᱟᱭᱟ ᱯᱮ, ᱡᱟᱦᱟᱸᱭ ᱯᱷᱟᱥᱴ ᱞᱮᱵᱮᱞ ᱨᱮᱱ ᱥᱮ ᱯᱩᱭᱞᱩ ᱞᱮᱵᱮᱞ ᱨᱮᱱ ᱡᱟᱦᱟᱸᱭ ᱤᱭᱩᱴᱩᱵᱽ ᱨᱮ ᱦᱮᱡ ᱥᱟᱱᱟᱭᱮᱫ ᱯᱮᱭᱟ ᱥᱮ ᱢᱤᱫᱴᱮᱱ ᱵᱷᱤᱰᱤᱭᱳ ᱛᱮᱭᱟᱨ ᱥᱟᱱᱟᱭᱮᱫ ᱯᱮᱭᱟ, ᱪᱮᱫ ᱞᱮᱠᱟ ᱠᱟᱛᱮ ᱵᱷᱤᱰᱤᱭᱳ ᱛᱮᱭᱟᱨ ᱟᱠᱚ, ᱪᱮᱫ ᱞᱮᱠᱟ ᱠᱟᱛᱮ ᱵᱷᱤᱰᱤᱭᱳ ᱛᱮᱭᱟᱨ ᱟᱠᱚ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟᱭ ᱯᱮ᱾ ᱛᱚ ᱜᱟᱛᱮ ᱠᱚ, ᱱᱚᱣᱟ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ, ᱪᱮᱫᱟᱜ ᱥᱮ ᱟᱹᱰᱤ ᱜᱮ ᱱᱟᱣᱟ ᱦᱚᱲ ᱞᱟᱹᱜᱤᱫ ᱥᱮ ᱱᱟᱣᱟ ᱠᱨᱤᱭᱮᱴᱟᱨ ᱞᱟᱹᱜᱤᱫ, ᱱᱩᱠᱩ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱢᱤᱫᱴᱤᱝ ᱵᱷᱤᱰᱤᱭᱳ ᱮᱰᱤᱴᱤᱝ ᱞᱟᱹᱜᱤᱫ ᱢᱤᱫᱴᱤᱝ ᱠᱟᱭᱤᱱ ᱢᱟᱥᱴᱟᱨ ᱮᱯ ᱠᱤᱝᱵᱟ ᱯᱟᱣᱟᱨ ᱰᱟᱭᱨᱮᱠᱴᱟᱨ, ᱚᱱᱟ ᱵᱟᱨᱭᱟ ᱢᱚᱫᱽᱫᱷᱮ ᱡᱟᱦᱟᱸ ᱢᱤᱫᱴᱤᱝ ᱜᱮ ᱰᱟᱣᱩᱱᱞᱳᱰ ᱦᱩᱭᱩᱜ ᱛᱟᱯᱮᱭᱟ᱾ ᱛᱚ ᱤᱧ ᱫᱚ ᱫᱮᱠᱷᱟᱣ ᱯᱮ, ᱠᱟᱭᱤᱱ ᱢᱟᱥᱴᱟᱨ ᱛᱮᱜᱮᱧ ᱫᱮᱠᱷᱟᱣ ᱯᱮ᱾ ᱛᱚ ᱟᱯᱮ ᱯᱞᱮ ᱥᱴᱳᱨ ᱠᱷᱚᱱᱟᱜ ᱠᱟᱭᱤᱱ ᱢᱟᱥᱴᱟᱨ ᱮᱯ ᱰᱟᱣᱩᱱᱞᱳᱰ ᱟᱯᱮ, ᱵᱟᱠᱷᱟᱱ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱜ ᱱᱚᱰᱮ ᱠᱷᱚᱱᱟᱜ ᱟᱯᱮ ᱠᱟᱭᱤᱱ ᱢᱟᱥᱴᱟᱨ ᱮᱯ ᱰᱟᱣᱩᱱᱞᱳᱰ ᱟᱯᱮ᱾ ᱛᱚ ᱠᱟᱭᱤᱱ ᱢᱟᱥᱴᱟᱨ ᱰᱟᱣᱩᱱᱞᱳᱰ ᱠᱟᱛᱮ ᱛᱟᱨᱯᱚᱨᱮ ᱳᱯᱮᱱ ᱟᱯᱮ᱾ ᱛᱚ ᱤᱧ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱟᱯᱮᱭᱟ ᱤᱱᱟᱹ ᱵᱷᱤᱰᱤᱭᱳ ᱨᱮ᱾ ᱱᱤᱛᱚᱜ ᱱᱤᱭᱟᱹ ᱵᱷᱤᱰᱤᱭᱳ ᱧᱮᱞ ᱫᱚᱯᱮ, ᱱᱤᱭᱟᱹ ᱵᱷᱤᱰᱤᱭᱳ ᱨᱮ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱟᱯᱮ ᱠᱟᱱᱟ᱾ ᱟᱥᱚᱜ ᱠᱟᱱᱟ ᱯᱮ ᱵᱩᱡᱽ ᱫᱟᱲᱮᱭᱟᱜ ᱯᱮ᱾ ᱡᱟᱦᱟᱸᱭ ᱥᱟᱵ ᱢᱮ ᱮᱠᱵᱟᱨᱮ ᱯᱷᱟᱥᱴ ᱞᱮᱵᱮᱞ ᱨᱮ, ᱡᱟᱦᱟᱸ ᱵᱮᱥᱤᱠ ᱞᱮᱵᱮᱞ ᱨᱮ ᱡᱟᱦᱟᱸᱭ ᱦᱮᱱᱟᱜ ᱯᱮᱭᱟ, ᱛᱚ ᱱᱩᱠᱩ ᱵᱷᱤᱰᱤᱭᱳ ᱮᱰᱤᱴᱤᱝ ᱨᱮᱱᱟᱜ ᱪᱮᱫ ᱦᱚᱸ ᱵᱟᱯᱮ ᱵᱟᱲᱟᱭᱟ ᱯᱮ᱾ ᱤᱧ ᱱᱚᱣᱟ ᱵᱷᱤᱰᱤᱭᱳ ᱨᱮ ᱯᱩᱨᱟᱹ ᱰᱤᱴᱮᱞᱥ ᱛᱤᱧ ᱮᱠᱥᱯᱞᱮᱱ ᱟᱠᱟᱫᱟ ᱪᱮᱫ ᱞᱮᱠᱟ ᱠᱟᱛᱮ ᱢᱤᱫᱴᱤᱝ ᱵᱷᱤᱰᱤᱭᱳ ᱮᱰᱤᱴᱤᱝ ᱟᱯᱮ, ᱪᱮᱫ ᱞᱮᱠᱟ ᱠᱟᱛᱮ ᱢᱤᱫᱴᱤᱝ ᱵᱷᱤᱰᱤᱭᱳ ᱮᱰᱤᱴᱤᱝ ᱠᱟᱛᱮ ᱢᱟᱱᱮ ᱤᱱᱯᱩᱴ ᱠᱟᱛᱮ ᱚᱱᱟ ᱵᱷᱤᱰᱤᱭᱳ ᱴᱟ ᱪᱮᱫ ᱞᱮᱠᱟ ᱠᱟᱛᱮ ᱜᱮᱫᱟᱢ, ᱪᱮᱫ ᱞᱮᱠᱟ ᱠᱟᱛᱮ ᱚᱞ ᱠᱚ ᱥᱮᱞᱮᱫᱟᱢ, ᱪᱮᱫ ᱞᱮᱠᱟ ᱠᱟᱛᱮ ᱛᱷᱟᱢᱵᱱᱮᱞ, ᱪᱮᱫ ᱞᱮᱠᱟ ᱠᱟᱛᱮ ᱛᱷᱟᱢᱵᱱᱮᱞ ᱠᱚ ᱮᱢᱟᱢ, ᱯᱤᱠᱪᱟᱨ, ᱟᱹᱰᱤ ᱠᱤᱪᱷᱩ ᱢᱤᱭᱩᱡᱤᱠ ᱪᱮᱫ ᱞᱮᱠᱟ ᱠᱟᱛᱮ ᱮᱰᱟᱢ, ᱱᱚᱣᱟ ᱵᱷᱤᱰᱤᱭᱳ ᱨᱮ ᱯᱩᱨᱟᱹ ᱮᱠᱥᱯᱞᱮᱱ ᱠᱟᱫᱟ᱾ ᱛᱚ ᱚᱱᱟ ᱦᱩᱭᱩᱜ ᱠᱟᱱᱟ ᱵᱷᱤᱰᱤᱭᱳ ᱨᱮᱱᱟᱜ ᱯᱟᱨᱴ 1᱾ ᱛᱚ ᱚᱱᱟ ᱯᱟᱨᱴ 1 ᱨᱮ ᱡᱟᱦᱟᱸ ᱛᱤᱱᱟᱹᱜ ᱜᱮ ᱠᱚᱵᱷᱟᱨ ᱤᱧ ᱫᱟᱲᱮ ᱠᱟᱫᱟ, ᱩᱱᱟᱹᱜ ᱟᱯᱮᱧ ᱫᱮᱠᱷᱟᱣ ᱟᱠᱟᱫ ᱯᱮᱭᱟ᱾ ᱯᱷᱟᱥᱴ ᱨᱮ ᱦᱮᱡ ᱞᱮᱱ ᱠᱷᱟᱱ ᱯᱮ ᱧᱮᱞᱮᱫᱼᱟ ᱯᱮ, ᱤᱧ ᱧᱮᱞ ᱧᱟᱢᱮᱧ ᱠᱟᱱᱟ ᱯᱮ, ᱤᱧ ᱯᱞᱮ ᱥᱴᱳᱨ ᱠᱷᱚᱱᱟᱜ ᱠᱟᱭᱤᱱ ᱢᱟᱥᱴᱟᱨ ᱮᱯ ᱤᱧ ᱰᱟᱣᱩᱱᱞᱳᱰ ᱟᱠᱟᱫᱟ, ᱵᱟᱠᱷᱟᱱ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱜ ᱠᱟᱱᱟ, ᱱᱚᱰᱮ ᱠᱷᱚᱱᱟᱜ ᱟᱯᱮ ᱰᱟᱣᱩᱱᱞᱳᱰ ᱟᱯᱮ, ᱴᱷᱤᱠ ᱜᱮᱭᱟ᱾ ᱛᱚ ᱰᱟᱣᱩᱱᱞᱳᱰ ᱠᱟᱛᱮ ᱤᱧ ᱱᱚᱣᱟ ᱮᱯ ᱴᱟᱜ ᱤᱧ ᱳᱯᱮᱱᱮᱜᱼᱟ, ᱴᱷᱤᱠ ᱜᱮᱭᱟ᱾ ᱚᱱᱮ ᱚᱱᱟ ᱮᱯ ᱴᱟᱜ ᱤᱧ ᱳᱯᱮᱱᱮᱜᱼᱟ, ᱚᱱᱮ ᱚᱱᱟ ᱮᱯ ᱴᱟᱜ ᱤᱧ ᱳᱯᱮᱱᱮᱜᱼᱟ᱾ ᱛᱚ ᱴᱷᱤᱠ ᱜᱮᱭᱟ, ᱤᱧ ᱱᱚᱣᱟ ᱮᱯ ᱴᱟᱜ ᱤᱧ ᱱᱤᱛᱚᱜ ᱤᱧ ᱳᱯᱮᱱᱮᱜᱼᱟ᱾ ᱛᱚ ᱡᱚᱠᱷᱚᱱ ᱯᱷᱟᱥᱴ ᱯᱩᱭᱞᱩ ᱡᱚᱠᱷᱚᱱ ᱟᱯᱮ ᱱᱚᱣᱟ ᱮᱯ ᱴᱟᱜ ᱰᱟᱣᱩᱱᱞᱳᱰ ᱠᱟᱛᱮ ᱳᱯᱮᱱ ᱟᱯᱮ, ᱚᱱᱮ ᱚᱱᱠᱟ ᱤᱱᱴᱟᱨᱯᱷᱮᱥ ᱦᱤᱡᱩᱜᱼᱟ, ᱴᱷᱤᱠ ᱜᱮᱭᱟ᱾ ᱱᱚᱰᱮ ᱚᱞ ᱛᱟᱦᱮᱱᱟ᱾ ᱛᱚ ᱟᱯᱮ ᱡᱟᱥᱴ ᱱᱚᱰᱮ ᱪᱮᱫ ᱦᱚᱸ ᱚᱠᱟ ᱨᱮᱦᱚᱸ ᱴᱤᱯᱟᱹ ᱵᱟᱝ ᱦᱩᱭᱩᱜ ᱛᱟᱯᱮᱭᱟ, ᱟᱯᱮ ᱱᱚᱰᱮ ᱡᱟᱥᱴ ᱮᱞᱟᱣ ᱨᱮ ᱴᱤᱯᱟᱹᱭᱟᱯᱮ, ᱴᱷᱤᱠ ᱜᱮᱭᱟ᱾ ᱮᱞᱟᱣ ᱨᱮ ᱴᱤᱯᱟᱹᱭᱟᱯᱮ᱾ ᱮᱞᱟᱣ ᱨᱮ ᱴᱤᱯᱟᱹ ᱞᱮᱠᱷᱟᱱ ᱚᱱᱮ ᱚᱱᱠᱟ ᱟᱯᱮᱭᱟᱜ ᱯᱷᱟᱭᱤᱞ ᱠᱚ ᱞᱟᱹᱭ ᱟᱯᱮᱭᱟᱭ ᱡᱮ ᱮᱞᱟᱣ ᱦᱩᱭᱩᱜᱼᱟ ᱥᱮ ᱰᱤᱱ ᱦᱩᱭᱩᱜᱼᱟ᱾ ᱛᱚ ᱟᱯᱮ ᱱᱚᱰᱮ ᱯᱷᱟᱭᱤᱞ ᱠᱚ ᱮᱞᱟᱣ ᱟᱯᱮ᱾ ᱯᱷᱟᱭᱤᱞ ᱠᱚ ᱮᱞᱟᱣ ᱞᱮᱠᱷᱟᱱ ᱚᱱᱮ ᱚᱱᱠᱟ ᱞᱟᱲᱟᱜᱼᱟ, ᱴᱷᱤᱠ ᱜᱮᱭᱟ᱾ ᱮᱵᱟᱨᱮ ᱞᱟᱲᱟᱜᱼᱟ, ᱟᱯᱮᱭᱟᱜ ᱡᱩᱫᱤ ᱯᱷᱳᱱ ᱨᱮᱱᱟᱜ ᱨᱮᱢ ᱯᱨᱚᱥᱮᱥᱟᱨ ᱠᱚ ᱡᱩᱫᱤ ᱵᱷᱟᱹᱜᱤ ᱛᱟᱦᱮᱱᱟ, ᱛᱟᱦᱚᱞᱮ ᱟᱯᱮ ᱨᱟᱱ ᱮᱱᱟᱞᱤᱥᱤᱥ ᱨᱮ ᱴᱤᱯᱟᱹᱭᱟᱯᱮ, ᱴᱷᱤᱠ ᱟᱪᱷᱮ᱾ ᱨᱟᱱ ᱮᱱᱟᱞᱤᱥᱤᱥ ᱱᱟᱣ ᱨᱮ ᱴᱤᱯᱟᱹᱭᱟᱯᱮ᱾ ᱟᱨ ᱡᱩᱫᱤ ᱟᱯᱮᱭᱟᱜ ᱢᱳᱵᱟᱭᱤᱞ ᱨᱮᱱᱟᱜ ᱡᱩᱫᱤ 2 GB ᱨᱮᱢ ᱢᱮᱱᱟᱜᱼᱟ ᱥᱮ 1 GB ᱨᱮᱢ ᱢᱮᱱᱟᱜᱼᱟ, ᱛᱟᱦᱚᱞᱮ ᱚᱱᱟ ᱠᱟᱭᱤᱱ ᱢᱟᱥᱴᱟᱨ ᱮᱯ ᱫᱚ ᱟᱯᱮᱭᱟᱜ ᱢᱳᱵᱟᱭᱤᱞ ᱨᱮ ᱥᱟᱯᱳᱨᱴᱟᱭ, ᱛᱚᱵᱮ ᱵᱷᱟᱹᱜᱤ ᱵᱷᱟᱵᱽᱛᱮ ᱵᱟᱭ ᱥᱟᱯᱳᱨᱴᱟ, ᱛᱚᱵᱮ ᱟᱯᱮᱭᱟᱜ ᱯᱷᱳᱱ ᱦᱮᱝ ᱨᱮᱱᱟᱜ ᱪᱟᱱᱥ ᱟᱹᱰᱤ ᱜᱟᱱ ᱜᱮ ᱡᱟᱹᱥᱛᱤ ᱛᱟᱦᱮᱱᱟ᱾ ᱛᱚ ᱚᱱᱟ ᱠᱷᱟᱹᱛᱤᱨ ᱛᱮ ᱡᱟᱦᱟᱸᱭᱟᱜ ᱢᱳᱵᱟᱭᱤᱞ ᱨᱮ ᱨᱮᱢ 3 GB ᱠᱷᱚᱱᱟᱜ ᱡᱟᱹᱥᱛᱤ ᱜᱮᱭᱟ, ᱛᱟᱦᱚᱞᱮ ᱚᱱᱮ ᱚᱱᱟ ᱮᱯᱴᱟᱜ ᱵᱷᱟᱹᱜᱤ ᱦᱩᱭᱩᱜᱼᱟ ᱟᱯᱮᱭᱟᱜ ᱯᱚᱠᱠᱷᱮ᱾ ᱛᱚ ᱟᱯᱮ ᱱᱚᱰᱮ ᱡᱮ ᱨᱟᱱ ᱮᱱᱟᱞᱤᱥᱤᱥ ᱨᱮ ᱴᱤᱯᱟᱹᱭᱟᱯᱮ, ᱨᱟᱱ ᱮᱱᱟᱞᱤᱥᱤᱥ ᱨᱮ ᱴᱤᱯᱟᱹ ᱞᱮᱠᱷᱟᱱ ᱜᱮ ᱵᱮᱥ᱾ ᱛᱟᱨᱯᱚᱨᱮ ᱧᱮᱞ ᱯᱮ, ᱦᱟᱨᱰᱣᱮᱭᱟᱨ ᱯᱟᱨᱯᱷᱚᱨᱢᱮᱱᱥ ᱮᱱᱟᱞᱤᱥᱤᱥ ᱯᱨᱚᱥᱮᱥ᱾ ᱛᱚ ᱡᱟᱦᱟᱸᱭᱟᱜ ᱢᱳᱵᱟᱭᱤᱞ ᱨᱮ ᱨᱮᱢ ᱡᱟᱹᱥᱛᱤ ᱜᱮᱭᱟ, ᱛᱚ ᱱᱚᱰᱮ ᱯᱨᱚᱥᱮᱥ ᱪᱟᱹᱞᱩᱜᱼᱟ᱾ ᱛᱚ ᱚᱱᱮ ᱚᱱᱟ ᱡᱚᱠᱷᱚᱱ ᱚᱱᱟᱴᱟᱜ ᱦᱩᱭᱩᱜᱼᱟ, ᱚᱱᱟ ᱯᱨᱚᱥᱮᱥᱤᱝ ᱱᱚᱰᱮ ᱥᱴᱟᱨᱴᱚᱜᱼᱟ, ᱛᱚ ᱚᱸᱰᱮ 0 ᱠᱷᱚᱱᱟᱜ ᱱᱚᱰᱮ ᱩᱱᱟᱹᱜ ᱯᱚᱨᱡᱚᱱᱛᱚ ᱦᱤᱡᱩᱜᱼᱟ᱾ ᱛᱚ ᱚᱱᱟ ᱦᱮᱡ ᱠᱚᱢᱯᱞᱤᱴ ᱞᱮᱠᱷᱟᱱ ᱜᱮ ᱵᱮᱥ, ᱟᱫᱚ ᱛᱤᱥ ᱦᱚᱸ ᱵᱟᱝ ᱠᱚᱨᱟᱣ ᱦᱩᱭᱩᱜ ᱛᱟᱯᱮᱭᱟ᱾ ᱚᱱᱟ ᱫᱚ ᱢᱤᱫ ᱫᱷᱟᱣ ᱜᱮ ᱡᱟᱥᱴ ᱠᱚᱨᱟᱣ ᱜᱚᱫ ᱠᱟᱜ ᱯᱮ, ᱟᱫᱚ ᱛᱤᱥ ᱦᱚᱸ ᱵᱟᱝ ᱠᱚᱨᱟᱣ ᱦᱩᱭᱩᱜ ᱛᱟᱯᱮᱭᱟ᱾ ᱛᱚᱵᱮ ᱡᱟᱦᱟᱸᱭᱟᱜ ᱢᱳᱵᱟᱭᱤᱞ ᱨᱮ ᱡᱩᱫᱤ ᱨᱮᱢ ᱠᱚ ᱠᱚᱢ ᱜᱮᱭᱟ, ᱛᱚ ᱟᱯᱮ ᱚᱱᱟ ᱮᱯ ᱫᱚ ᱵᱟᱝ ᱤᱭᱩᱡᱽ ᱟᱯᱮ᱾ ᱛᱚ ᱵᱩᱡᱽ ᱫᱟᱲᱮᱭᱟᱜ ᱠᱟᱱᱟ ᱵᱤᱱ ᱚᱠᱟ ᱠᱟᱛᱷᱟᱧ ᱞᱟᱹᱭᱫᱟ᱾ ᱛᱚ ᱮᱵᱟᱨᱮ ᱱᱚᱣᱟᱴᱟᱜ ᱯᱨᱚᱥᱮᱥᱤᱝ ᱠᱚᱢᱯᱞᱤᱴ ᱞᱮᱠᱷᱟᱱ, ᱱᱚᱣᱟ ᱯᱨᱚᱥᱮᱥᱤᱝ ᱠᱚᱢᱯᱞᱤᱴ ᱞᱮᱠᱷᱟᱱ ᱟᱯᱮ ᱡᱚᱠᱷᱚᱱ ᱢᱳᱵᱟᱭᱤᱞ ᱵᱷᱤᱰᱤᱭᱳ ᱮᱰᱤᱴᱤᱝ ᱟᱯᱮ, ᱢᱳᱵᱟᱭᱤᱞ ᱛᱮ ᱡᱚᱠᱷᱚᱱ ᱵᱷᱤᱰᱤᱭᱳ ᱮᱰᱤᱴᱤᱝ ᱠᱚᱨᱟᱣ ᱟᱯᱮ, ᱡᱚᱠᱷᱚᱱ ᱢᱳᱵᱟᱭᱤᱞ ᱨᱮ ᱵᱷᱤᱰᱤᱭᱳ ᱮᱰᱤᱴᱤᱝ ᱫᱩᱲᱩᱵᱚᱜᱼᱟ ᱯᱮ, ᱛᱚᱠᱷᱚᱱ ᱚᱱᱟ ᱵᱷᱤᱰᱤᱭᱳ ᱮᱰᱤᱴᱤᱝ ᱛᱩᱞᱩᱡ ᱮᱴᱟᱜ ᱡᱟᱦᱟᱸ ᱵᱟᱝ ᱠᱟᱹᱢᱤ ᱠᱚᱨᱟᱭᱟᱯᱮ, ᱵᱟᱠᱷᱟᱱ ᱟᱯᱮᱭᱟᱜ ᱯᱷᱳᱱ ᱨᱮ ᱪᱟᱯ ᱯᱟᱲᱟᱜᱼᱟ, ᱯᱷᱳᱱ ᱨᱮ ᱯᱨᱚᱥᱮᱥᱟᱨ ᱟᱹᱰᱤ ᱜᱟᱱ ᱜᱮ ᱪᱟᱯ ᱯᱟᱲᱟᱜᱼᱟ᱾ ᱛᱚ ᱵᱩᱡᱽ ᱫᱟᱲᱮᱭᱟᱜ ᱠᱟᱱᱟ ᱵᱤᱱ ᱚᱠᱟ ᱠᱟᱛᱷᱟᱧ ᱞᱟᱹᱭᱮᱫᱟ᱾ ᱚᱱᱮ ᱚᱱᱟᱴᱟᱜ ᱠᱚᱢᱯᱞᱤᱴ ᱞᱮᱠᱷᱟᱱ ᱜᱮ ᱛᱟᱨᱯᱚᱨᱮ ᱟᱹᱵᱤᱱ ᱱᱮᱠᱥᱴ ᱯᱨᱚᱥᱮᱥ ᱤᱧ ᱫᱮᱠᱷᱟᱣ ᱟᱯᱮᱭᱟ᱾ ᱛᱚ ᱜᱟᱛᱮ ᱠᱚ, ᱟᱯᱮ ᱧᱮᱞ ᱯᱮ, ᱚᱱᱟ ᱢᱩᱪᱟᱹᱫ ᱪᱟᱵᱟ ᱦᱤᱡᱩᱜ ᱠᱟᱱᱟ᱾ ᱛᱚ ᱟᱨ ᱡᱟᱥᱴ ᱠᱚᱭᱮᱠ ᱥᱮᱠᱮᱱᱰ ᱥᱚᱢᱚᱭᱮ ᱦᱟᱛᱟᱭᱟᱭ᱾ ᱛᱚ ᱚᱱᱟᱴᱟᱜ ᱠᱚᱢᱯᱞᱤᱴ ᱞᱮᱠᱷᱟᱱ ᱜᱮ ᱛᱟᱨᱯᱚᱨᱮ ᱱᱮᱠᱥᱴ ᱯᱨᱚᱥᱮᱥ ᱤᱧ ᱩᱫᱩᱜ ᱟᱯᱮᱭᱟ᱾ ᱛᱚ ᱚᱱᱟᱴᱟᱜ ᱠᱚᱢᱯᱞᱤᱴ ᱦᱩᱭ ᱦᱚᱪᱚᱣᱟᱜ ᱯᱮ, ᱦᱩᱭ ᱞᱮᱠᱷᱟᱱ ᱜᱮ ᱧᱮᱞ ᱯᱮ ᱱᱤᱛᱚᱜ ᱢᱤᱫᱴᱤᱝ ᱞᱟᱲᱟ ᱟᱞᱟᱫᱟ ᱤᱱᱴᱟᱨᱯᱷᱮᱥ᱾ ᱛᱚ ᱵᱩᱡᱽ ᱫᱟᱲᱮᱭᱟᱜ ᱠᱟᱱᱟ ᱯᱮ, ᱡᱟᱦᱟᱸᱭ ᱱᱟᱣᱟ ᱠᱚ ᱰᱟᱣᱩᱱᱞᱳᱰ ᱟᱯᱮ, ᱛᱚ ᱱᱟᱣᱟ ᱠᱚ ᱰᱟᱣᱩᱱᱞᱳᱰ ᱞᱮᱠᱷᱟᱱ ᱚᱱᱮ ᱚᱱᱠᱟ ᱠᱚᱨᱟᱭ ᱯᱮ, ᱴᱷᱤᱠ ᱜᱮᱭᱟ᱾ ᱮᱵᱟᱨ ᱱᱚᱰᱮ ᱥᱳ ᱨᱮᱡᱟᱞᱴ, ᱚᱱᱟ ᱦᱟᱨᱰᱣᱮᱭᱟᱨ ᱯᱟᱨᱯᱷᱚᱨᱢᱮᱱᱥ ᱮᱱᱟᱞᱤᱥᱤᱥ ᱠᱚᱢᱯᱞᱤᱴ, ᱛᱚ ᱤᱧ ᱳᱠᱮ ᱢᱟᱨᱮᱱ, ᱵᱮᱥ ᱳᱠᱮ ᱢᱟᱨᱮᱱ, ᱟᱯᱮ ᱱᱚᱰᱮ ᱳᱠᱮ ᱜᱚᱫ ᱠᱟᱜ ᱯᱮ᱾ ᱳᱠᱮ ᱠᱚᱨᱟᱣ ᱞᱮᱠᱷᱟᱱ ᱜᱮ ᱵᱮᱥ ᱚᱱᱮ ᱚᱱᱠᱟ ᱤᱱᱴᱟᱨᱯᱷᱮᱥ ᱦᱤᱡᱩᱜᱼᱟ, ᱴᱷᱤᱠ ᱜᱮᱭᱟ᱾ ᱮᱵᱟᱨᱮ ᱱᱚᱰᱮ ᱪᱮᱫ ᱞᱮᱠᱟ ᱠᱟᱹᱢᱤᱭᱟᱵᱚ? ᱱᱚᱰᱮ ᱡᱚᱠᱷᱚᱱ ᱱᱚᱝᱠᱟ ᱞᱟᱲᱟ, ᱮᱵᱟᱨ ᱱᱚᱰᱮ ᱪᱮᱫ ᱞᱮᱠᱟ ᱠᱟᱹᱢᱤᱭᱟᱯᱮ, ᱱᱚᱣᱟ ᱜᱮ ᱟᱯᱮ ᱱᱚᱣᱟ ᱯᱚᱨ ᱫᱮᱠᱷᱟᱣ ᱟᱯᱮ ᱠᱟᱱᱟ᱾ ᱡᱟᱦᱟᱸᱭ ᱮᱠᱵᱟᱨᱮ ᱱᱟᱣᱟ ᱜᱮᱭᱟ ᱟᱯᱮ, ᱮᱠᱵᱟᱨᱮ ᱵᱷᱤᱰᱤᱭᱳ ᱮᱰᱤᱴᱤᱝ ᱨᱮ ᱪᱮᱫ ᱦᱚᱸ ᱵᱟᱯᱮ ᱵᱟᱲᱟᱭᱟ ᱯᱮ, ᱛᱟᱦᱚᱞᱮ ᱟᱯᱮ ᱱᱚᱣᱟ ᱧᱮᱞ ᱯᱮ᱾ ᱮᱵᱟᱨ ᱱᱚᱰᱮ ᱛᱟᱯᱮ ᱚᱱᱮ ᱚᱱᱟ ᱚᱯᱥᱮᱱ ᱢᱮᱱᱟᱜᱼᱟ, ᱚᱲᱟᱜ ᱞᱮᱠᱟ ᱦᱮᱱᱟᱜ ᱫᱚ, ᱱᱚᱰᱮ ᱫᱚ ᱪᱮᱫ ᱦᱚᱸ ᱵᱟᱝ ᱠᱟᱹᱢᱤᱭᱟᱯᱮ, ᱴᱷᱤᱠ ᱜᱮᱭᱟ᱾ ᱟᱨ ᱱᱚᱰᱮ ᱚᱱᱟ ᱯᱞᱟᱥ ᱪᱤᱱᱦᱟᱹ, ᱱᱚᱣᱟ ᱫᱚ ᱛᱟᱭᱚᱢ ᱫᱤᱱ ᱦᱤᱡᱩᱜ ᱠᱟᱱᱟ᱾ ᱛᱚ ᱚᱱᱮ ᱚᱱᱟ ᱤᱭᱩᱴᱩᱵᱽ ᱞᱮᱠᱟ ᱧᱮᱞ ᱯᱮ, ᱱᱚᱰᱮ ᱦᱚᱸ ᱪᱮᱫ ᱦᱚᱸ ᱵᱟᱝ ᱠᱟᱹᱢᱤ ᱦᱩᱭᱩᱜ ᱛᱟᱯᱮᱭᱟ᱾ ᱟᱨ ᱚᱱᱮ ᱚᱱᱟ ᱥᱮᱴᱤᱝ ᱠᱚ, ᱱᱚᱣᱟ ᱥᱮᱴᱤᱝ ᱠᱚ, ᱚᱱᱟ ᱪᱮᱫ ᱦᱚᱸ ᱱᱚᱰᱮ ᱪᱮᱫ ᱦᱚᱸ ᱵᱟᱝ ᱠᱚᱨᱟᱣ ᱦᱩᱭᱩᱜ ᱛᱟᱯᱮᱭᱟ, ᱴᱷᱤᱠ ᱜᱮᱭᱟ᱾ ᱯᱷᱟᱥᱴ ᱚᱠᱟᱨᱮ ᱟᱵᱚ ᱦᱤᱡᱩᱜ ᱟᱵᱚ, ᱰᱟᱭᱨᱮᱠᱴ ᱟᱵᱚ ᱵᱷᱤᱰᱤᱭᱳ ᱮᱰᱤᱴᱤᱝ ᱞᱟᱹᱜᱤᱫ ᱡᱚᱠᱷᱚᱱ ᱱᱚᱝᱠᱟ ᱦᱤᱡᱩᱜᱼᱟ ᱥᱮ, ᱟᱵᱚ ᱱᱚᱰᱮ ᱯᱞᱟᱥ ᱪᱤᱱᱦᱟᱹ ᱨᱮ ᱴᱤᱯᱟᱹ ᱜᱚᱫ ᱠᱟᱜᱼᱟ ᱵᱚ, ᱴᱷᱤᱠ ᱜᱮᱭᱟ᱾ ᱚᱱᱮ ᱚᱱᱟ ᱜᱳᱞ ᱫᱟᱜᱽ ᱟᱹᱪᱩᱨᱮᱫ ᱫᱚ ᱥᱮ, ᱚᱱᱮ ᱚᱱᱟ ᱨᱮ ᱴᱤᱯᱟᱹ ᱜᱚᱫ ᱠᱟᱜᱼᱟ ᱵᱚ, ᱴᱷᱤᱠ ᱜᱮᱭᱟ᱾ ᱱᱚᱰᱮ ᱴᱤᱯᱟᱹ ᱯᱚᱨ ᱟᱯᱮ ᱱᱚᱰᱮ ᱚᱱᱟ ᱯᱮᱭᱟ ᱚᱯᱥᱮᱱ ᱢᱮᱱᱟᱜᱼᱟ ᱥᱮ, ᱟᱯᱮ ᱚᱠᱟ ᱚᱯᱥᱮᱱ ᱨᱮ ᱴᱤᱯᱟᱹᱭᱟ ᱯᱮ, ᱴᱷᱤᱠ ᱜᱮᱭᱟ᱾ ᱱᱚᱣᱟ 16:9, ᱚᱱᱟ ᱫᱚ ᱦᱩᱭᱩᱜ ᱠᱟᱱᱟ ᱤᱭᱩᱴᱩᱵᱽ ᱵᱷᱤᱰᱤᱭᱳ ᱞᱟᱹᱜᱤᱫ, ᱴᱷᱤᱠ ᱜᱮᱭᱟ, ᱤᱭᱩᱴᱩᱵᱽ ᱵᱷᱤᱰᱤᱭᱳ ᱞᱟᱹᱜᱤᱫ᱾ ᱟᱨ ᱟᱨ 9:6 ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮᱨᱚᱠᱚᱢ ᱴᱤᱠᱴᱚᱠ ᱞᱟᱭᱤᱠ ᱮᱯ ᱠᱚ ᱛᱟᱦᱮᱸ ᱠᱟᱱᱟ ᱥᱮ, ᱚᱱᱠᱟ ᱯᱩᱨᱟᱹ ᱯᱷᱳᱱ ᱡᱮᱨᱚᱠᱚᱢ ᱥᱚᱡᱟ ᱠᱟᱛᱮ ᱠᱮᱢᱮᱨᱟ ᱠᱚ ᱠᱚᱨᱟᱭ ᱜᱮᱭᱟ ᱠᱚ ᱥᱮ, ᱚᱱᱮ ᱚᱱᱟ ᱞᱟᱹᱜᱤᱫ᱾ ᱟᱨ ᱱᱚᱣᱟ ᱫᱚ ᱦᱩᱭᱩᱜ ᱠᱟᱱᱟ ᱴᱩᱭᱴᱟᱨ, ᱤᱱᱥᱴᱟᱜᱨᱟᱢ, ᱚᱱᱮ ᱚᱱᱟ ᱠᱚ ᱞᱟᱹᱜᱤᱫ, ᱚᱱᱟ ᱯᱷᱮᱥᱵᱩᱠ ᱠᱚ ᱞᱟᱹᱜᱤᱫ, ᱚᱱᱮ ᱚᱱᱟ ᱛᱟᱦᱮᱱᱟ᱾ ᱛᱚ ᱟᱯᱮ ᱪᱤᱠᱟᱹᱭᱟ ᱵᱚ, ᱟᱵᱚ ᱫᱚ ᱡᱟᱥᱴ 16:9 ᱟᱵᱚ, ᱴᱷᱤᱠ ᱜᱮᱭᱟ? ᱚᱱᱮ ᱚᱱᱟᱴᱟᱜ ᱨᱮ, ᱚᱱᱮ ᱚᱱᱟ ᱜᱮ ᱦᱟᱛᱟᱭᱟᱯᱮ, ᱴᱷᱤᱠ ᱜᱮᱭᱟ? ᱡᱟᱦᱟᱸ ᱤᱭᱩᱴᱩᱵᱽ ᱵᱷᱤᱰᱤᱭᱳ ᱞᱟᱹᱜᱤᱫ ᱠᱚᱨᱟᱭᱟᱯᱮ, ᱛᱚ ᱚᱱᱮ ᱚᱱᱟᱴᱟᱜ ᱪᱩᱡᱽ ᱟᱯᱮ᱾ ᱛᱚ ᱤᱧ ᱱᱚᱣᱟ ᱪᱩᱡᱽ ᱮᱫᱟᱹᱧ᱾ ᱛᱚ ᱪᱩᱡᱽ ᱠᱟᱛᱮ ᱴᱤᱯᱟᱹ ᱠᱤᱫᱟᱹᱧ, ᱴᱤᱯᱟᱹ ᱯᱚᱨ ᱚᱱᱮ ᱚᱱᱠᱟ ᱤᱱᱴᱟᱨᱯᱷᱮᱥ ᱦᱤᱡᱩᱜᱼᱟ, ᱴᱷᱤᱠ ᱜᱮᱭᱟ? ᱡᱟᱦᱟᱸᱭ ᱮᱠᱫᱚᱢ ᱱᱟᱣᱟ ᱜᱮᱭᱟ ᱯᱮ, ᱛᱚ ᱧᱮᱞ ᱯᱮ, ᱱᱚᱝᱠᱟ ᱡᱚᱠᱷᱚᱱ ᱤᱱᱴᱟᱨᱯᱷᱮᱥ ᱦᱤᱡᱩᱜᱼᱟ, ᱚᱠᱟᱨᱮ ᱟᱯᱮ ᱪᱟᱞᱟᱜ ᱯᱮ ᱯᱟᱸᱡᱟ ᱵᱟᱯᱮ ᱧᱟᱢᱟ, ᱟᱯᱮ ᱫᱚ ᱚᱠᱟᱨᱮ ᱵᱷᱤᱰᱤᱭᱳ ᱥᱤᱞᱮᱠᱴᱟ, ᱚᱠᱟᱨᱮ ᱵᱷᱤᱰᱤᱭᱳ ᱦᱟᱛᱟᱣ ᱠᱟᱛᱮ ᱮᱰᱤᱴᱤᱝᱟ, ᱡᱚᱠᱷᱚᱱ ᱟᱯᱮ ᱪᱮᱫ ᱦᱚᱸ ᱵᱟᱯᱮ ᱯᱟᱸᱡᱟ ᱧᱟᱢᱟ ᱯᱮ᱾ ᱛᱚ ᱮᱵᱟᱨᱮ ᱟᱯᱮ ᱪᱮᱫ ᱪᱤᱠᱟᱹᱭᱟᱯᱮ? ᱮᱵᱟᱨᱮ ᱟᱯᱮ ᱱᱚᱣᱟ ᱞᱟᱹᱜᱤᱫ ᱧᱮᱞ ᱯᱮ, ᱱᱚᱰᱮ ᱟᱯᱮ ᱤᱧ ᱡᱟᱥᱴ ᱯᱷᱟᱥᱴ ᱠᱷᱚᱱᱟᱜ ᱯᱩᱨᱟᱹ ᱱᱚᱣᱟ ᱵᱷᱤᱰᱤᱭᱳ ᱨᱤᱧ ᱫᱮᱠᱷᱟᱣ ᱟᱯᱮ ᱠᱟᱱᱟ, ᱯᱩᱨᱟᱹ ᱥᱮᱴᱤᱝ ᱥᱚᱢᱵᱚᱱᱫᱷᱮ ᱟᱜᱮᱧ ᱪᱤᱱᱦᱟᱹᱯ ᱟᱯᱮ ᱠᱟᱱᱟ᱾ ᱛᱚ ᱥᱮᱴᱤᱝ ᱥᱚᱢᱵᱚᱱᱫᱷᱮ ᱟᱯᱮ ᱪᱤᱱᱦᱟᱹ ᱞᱟᱹᱜᱤᱫ ᱧᱮᱞ ᱯᱮ, ᱯᱨᱚᱛᱷᱚᱢ ᱪᱤᱠᱟᱹᱭ ᱛᱮᱯᱮ, ᱟᱯᱮᱭᱟᱜ ᱱᱚᱣᱟ ᱥᱮᱴᱤᱝ ᱢᱮᱱᱟᱜᱼᱟ ᱥᱮ, ᱚᱱᱟ ᱥᱮᱴᱤᱝ ᱚᱯᱥᱮᱱ ᱧᱮᱞ ᱢᱮ ᱥᱮ, ᱚᱱᱟ ᱥᱮᱴᱤᱝ ᱨᱮ ᱡᱩᱫᱤ ᱴᱤᱯᱟᱹᱭᱟᱯᱮ, ᱟᱯᱮ ᱱᱚᱰᱮ ᱚᱰᱤᱭᱳ ᱢᱟᱥᱴᱟᱨ ᱵᱷᱚᱞᱤᱭᱩᱢ ᱥᱮ ᱧᱮᱞ ᱢᱮ ᱥᱮ, ᱚᱱᱟᱴᱟᱜ ᱚᱯᱷ ᱫᱟᱲᱮᱭᱟᱜᱼᱟ ᱯᱮ᱾ ᱤᱱ ᱡᱚᱠᱷᱚᱱ ᱵᱷᱤᱰᱤᱭᱳ ᱥᱩᱨᱩᱜᱼᱟ, ᱩᱱ ᱥᱚᱢᱚᱭ ᱚᱱᱟ ᱡᱚᱠᱷᱚᱱ ᱚᱱᱟ ᱵᱷᱤᱰᱤᱭᱳ ᱴᱟᱜ ᱥᱩᱨᱩᱜᱼᱟ, ᱚᱱᱟ ᱡᱚᱠᱷᱚᱱ ᱥᱮᱴᱤᱝ ᱴᱟᱜ ᱚᱱᱟ ᱵᱷᱟᱹᱜᱤ ᱵᱷᱟᱵᱽ ᱛᱮ ᱠᱚᱭᱚᱜ ᱯᱮ, ᱡᱚᱠᱷᱚᱱ ᱟᱯᱮ ᱵᱷᱤᱰᱤᱭᱳ ᱥᱟᱢᱱᱮ ᱯᱩᱭᱞᱩ ᱨᱤᱧ ᱞᱟᱹᱭᱟ, ᱚᱱᱟ ᱠᱤ ᱚᱱᱟ ᱵᱚᱱᱫᱚ ᱛᱟᱦᱮᱱᱟ? ᱵᱚᱱᱫᱚ ᱛᱟᱦᱮᱸ ᱞᱮᱱᱠᱷᱟᱱ ᱥᱟᱣᱩᱱᱰ ᱴᱟᱜ ᱠᱚᱢᱮ ᱟᱸᱡᱚᱢᱚᱜᱼᱟ᱾ ᱚᱱᱟ ᱠᱷᱟᱹᱛᱤᱨ ᱛᱮ ᱞᱟᱹᱭ ᱫᱚ ᱚᱱᱮ ᱚᱱᱟ ᱫᱚ ᱪᱤᱠᱟᱹᱭᱟᱯᱮ ᱥᱮ, ᱚᱱᱟ ᱫᱚ ᱥᱮ ᱚᱱ ᱠᱟᱜᱼᱟ ᱯᱮ, ᱴᱷᱤᱠ ᱜᱮᱭᱟ? ᱚᱱᱮ ᱚᱱᱟ ᱫᱚ ᱚᱱ ᱠᱟᱜᱼᱟ ᱯᱮ, ᱚᱱᱮ ᱚᱱᱟ ᱴᱟᱜ ᱫᱚ ᱚᱱ ᱠᱟᱜᱼᱟ ᱯᱮ, ᱴᱷᱤᱠ ᱜᱮᱭᱟ? ᱚᱱᱮ ᱚᱱᱟ ᱴᱟᱜ ᱫᱚ ᱚᱯᱷ ᱛᱟᱦᱮᱱᱟ, ᱟᱯᱮ ᱚᱱ ᱠᱟᱜᱼᱟ ᱯᱮ᱾ ᱚᱰᱤᱭᱳ ᱯᱷᱮᱰ ᱤᱱ, ᱚᱱᱟ ᱫᱚ ᱚᱱ ᱠᱟᱜᱼᱟ ᱯᱮ᱾ ᱟᱨ ᱚᱰᱤᱭᱳ ᱯᱷᱮᱰ ᱟᱣᱩᱴ, ᱚᱱᱮ ᱚᱱᱟ ᱪᱤᱠᱟᱹᱭᱟᱯᱮ ᱥᱮ ᱞᱟᱹᱭ ᱢᱮᱥᱮ, ᱚᱱᱟ ᱫᱚ ᱵᱚᱱᱫᱚ ᱠᱟᱜᱼᱟ ᱯᱮ, ᱴᱷᱤᱠ ᱜᱮᱭᱟ? ᱮᱵᱟᱨᱮ ᱪᱮᱫ ᱪᱤᱠᱟᱹᱭᱟᱯᱮ? ᱮᱵᱟᱨᱮ ᱪᱮᱫ ᱪᱤᱠᱟᱹᱭᱟᱯᱮ? ᱱᱚᱣᱟ ᱵᱮᱠ ᱠᱮᱫᱟᱹᱧ᱾ ᱵᱮᱠ ᱯᱚᱨ ᱮᱵᱟᱨᱮ ᱪᱤᱠᱟᱹᱭᱟᱯᱮ? ᱮᱵᱟᱨᱮ ᱥᱟᱵ ᱢᱮ ᱱᱚᱣᱟ ᱦᱩᱭᱱᱟ᱾ ᱮᱵᱟᱨ ᱱᱚᱣᱟ ᱦᱩᱭ ᱯᱚᱨ ᱮᱵᱟᱨ ᱪᱤᱠᱟᱹᱭᱟᱯᱮ ᱟᱯᱮ? ᱮᱵᱟᱨᱮ ᱵᱷᱤᱰᱤᱭᱳ ᱢᱤᱫᱴᱤᱝ ᱦᱟᱛᱟᱣ ᱦᱩᱭᱩᱜᱼᱟ, ᱵᱷᱤᱰᱤᱭᱳ ᱦᱟᱛᱟᱭᱟᱯᱮ᱾ ᱟᱜᱮᱧ ᱫᱮᱠᱷᱟᱣ ᱟᱯᱮ ᱜᱮ᱾ ᱛᱟᱦᱚᱞᱮ ᱯᱮ ᱧᱮᱞ ᱯᱮ, ᱚᱱᱮ ᱞᱮᱭᱟᱨ ᱚᱯᱥᱮᱱ ᱢᱮᱱᱟᱜᱼᱟ ᱥᱮ, ᱚᱱᱟ ᱞᱮᱭᱟᱨ ᱚᱞ ᱦᱮᱱᱟᱜᱼᱟ ᱥᱮ, ᱚᱱᱟ ᱞᱮᱭᱟᱨ ᱢᱤᱰᱤᱭᱟ ᱟᱨ ᱱᱚᱣᱟ ᱢᱤᱭᱩᱡᱤᱠ ᱞᱮᱠᱟᱱᱟᱜ ᱟᱨ ᱵᱷᱚᱭᱮᱥ, ᱚᱱᱟ ᱠᱚ ᱟᱜᱮᱧ ᱪᱤᱱᱦᱟᱹᱯ ᱟᱯᱮ ᱜᱮ, ᱴᱷᱤᱠ ᱜᱮᱭᱟ? ᱛᱚ ᱯᱷᱟᱥᱴ ᱨᱮ ᱟᱯᱮᱧ ᱞᱟᱹᱭ ᱟᱯᱮ ᱜᱮ, ᱞᱮᱭᱟᱨ ᱚᱯᱥᱮᱱ ᱧᱮᱞ ᱢᱮ ᱫᱚ, ᱚᱱᱟ ᱞᱮᱭᱟᱨ ᱚᱯᱥᱮᱱ ᱨᱮᱫᱚ ᱪᱮᱫ ᱠᱟᱹᱢᱤ ᱦᱚᱸ ᱵᱟᱝ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ? ᱛᱤᱱ ᱵᱷᱳᱨ ᱵᱷᱤᱰᱤᱭᱳ ᱵᱟᱝ ᱦᱟᱛᱟᱭᱟᱯᱮ, ᱴᱷᱤᱠ ᱜᱮᱭᱟ? ᱟᱨ ᱚᱰᱤᱭᱳ ᱟᱨ ᱚᱱᱟ ᱢᱤᱭᱩᱡᱤᱠ ᱨᱮᱦᱚᱸ᱾ ᱛᱚ ᱤᱧ ᱥᱟᱵ ᱢᱮ, ᱟᱨ ᱡᱩᱫᱤ ᱚᱱᱟ ᱟᱯᱮ ᱛᱟᱞᱟᱨᱮ ᱴᱤᱯᱟᱹᱭᱟᱯᱮ, ᱚᱱᱟ ᱛᱟᱞᱟᱨᱮ ᱴᱤᱯᱟᱹ ᱞᱮᱠᱷᱟᱱ ᱪᱮᱫᱠᱟ ᱦᱤᱡᱩᱜᱼᱟ ᱧᱮᱞ ᱯᱮ, ᱱᱚᱰᱮ ᱠᱮᱢᱮᱨᱟ ᱚᱯᱥᱮᱱ ᱧᱮᱞ ᱧᱟᱢᱟ ᱯᱮ ᱟᱨ ᱱᱚᱰᱮ ᱠᱮᱢᱮᱨᱟ ᱨᱮᱠᱚᱨᱰᱟᱨ ᱚᱯᱥᱮᱱ, ᱵᱟᱨᱭᱟ ᱚᱯᱥᱮᱱ ᱧᱮᱞ ᱧᱟᱢᱟ ᱯᱮ, ᱴᱷᱤᱠ ᱜᱮᱭᱟ? ᱛᱚ ᱟᱨ ᱟᱨ ᱟᱯᱮ ᱡᱩᱫᱤ ᱱᱚᱰᱮ ᱯᱞᱮ ᱵᱚᱴᱚᱱ ᱨᱮ ᱴᱤᱯᱟᱹ ᱯᱮ, ᱚᱱᱟ ᱯᱞᱮ ᱵᱚᱴᱚᱱ ᱨᱮ, ᱱᱤᱛᱚᱜ ᱯᱞᱮ ᱵᱚᱴᱚᱱ ᱨᱮ ᱵᱟᱝ ᱪᱟᱞᱟᱜᱼᱟ᱾ ᱛᱚ ᱮᱵᱟᱨᱮ ᱟᱯᱮ ᱪᱮᱫ ᱪᱤᱠᱟᱹᱭ ᱦᱩᱭᱩᱜ ᱛᱟᱯᱮᱭᱟ? ᱮᱵᱟᱨᱮ ᱯᱷᱟᱥᱴ ᱨᱮ ᱡᱟᱦᱟᱸ ᱢᱤᱫᱴᱮᱱ ᱵᱷᱤᱰᱤᱭᱳ ᱦᱟᱛᱟᱣ ᱦᱩᱭᱩᱜ ᱛᱟᱵᱚᱱᱟ, ᱵᱷᱤᱰᱤᱭᱳ ᱦᱟᱛᱟᱣ ᱞᱮᱠᱷᱟᱱ ᱛᱚᱵᱮ ᱛᱚ ᱪᱟᱹᱞᱩᱜᱼᱟ᱾ ᱮᱵᱟᱨᱮ ᱥᱟᱵ ᱢᱮ, ᱮᱵᱟᱨᱮ ᱟᱯᱮ ᱚᱱᱟ ᱢᱤᱰᱤᱭᱟ ᱚᱯᱥᱮᱱ ᱧᱮᱞ ᱢᱮ ᱟᱯᱮ ᱥᱮ, ᱚᱱᱟ ᱢᱤᱰᱤᱭᱟ ᱚᱯᱥᱮᱱ ᱨᱮ ᱟᱯᱮ ᱴᱤᱯᱟᱹᱭᱟᱯᱮ, ᱴᱷᱤᱠ ᱜᱮᱭᱟ, ᱚᱱᱟ ᱢᱤᱰᱤᱭᱟ ᱚᱯᱥᱮᱱ ᱨᱮ᱾ ᱛᱚ ᱤᱧ ᱢᱤᱰᱤᱭᱟ ᱚᱯᱥᱮᱱ ᱨᱮ ᱴᱤᱯᱟᱹᱭᱮᱫᱟ᱾ ᱮᱵᱟᱨᱮ ᱢᱤᱰᱤᱭᱟ ᱚᱯᱥᱮᱱ ᱨᱮ ᱴᱤᱯᱟᱹ ᱯᱚᱨ ᱧᱮᱞ ᱯᱮ, ᱱᱚᱰᱮ ᱟᱯᱮᱭᱟᱜ ᱢᱮᱢᱳᱨᱤ ᱨᱮᱱᱟᱜ, ᱯᱷᱳᱱ ᱨᱮᱱᱟᱜ ᱢᱮᱢᱳᱨᱤ ᱨᱮᱱᱟᱜ ᱡᱟᱦᱟᱸ ᱛᱤᱱᱟᱹᱜ ᱜᱮ ᱵᱷᱤᱰᱤᱭᱳ ᱢᱮᱱᱟᱜᱼᱟ, ᱱᱚᱰᱮ ᱚᱴᱳᱢᱮᱴᱤᱠᱞᱤ ᱥᱳᱭᱟᱭ, ᱴᱷᱤᱠ ᱜᱮᱭᱟ᱾ ᱱᱚᱰᱮ ᱤᱧ ᱧᱮᱞ ᱢᱮ ᱯᱮ, ᱚᱱᱟ ᱵᱷᱤᱰᱤᱭᱳ ᱠᱚ ᱥᱳᱭᱮᱫᱟᱭ᱾ ᱛᱚ ᱧᱮᱞ ᱢᱮ ᱯᱮ, ᱱᱚᱰᱮ ᱵᱷᱤᱰᱤᱭᱳ ᱠᱚ ᱥᱳᱭᱮᱫᱟᱭ᱾ ᱮᱵᱟᱨᱮ ᱪᱤᱠᱟᱹᱭᱟᱯᱮ? ᱮᱵᱟᱨ ᱥᱟᱵ ᱢᱮ ᱤᱧ ᱡᱟᱦᱟᱱ ᱵᱷᱤᱰᱤᱭᱳ ᱜᱤᱧ ᱦᱟᱛᱟᱭᱟ, ᱤᱧ ᱥᱟᱵ ᱢᱮ ᱱᱚᱣᱟ ᱵᱷᱤᱰᱤᱭᱳᱧ ᱦᱟᱛᱟᱭᱟ, ᱤᱧ ᱥᱟᱵ ᱢᱮ ᱱᱚᱣᱟ ᱵᱷᱤᱰᱤᱭᱳᱧ ᱦᱟᱛᱟᱭᱟ, ᱤᱧ ᱥᱟᱵ ᱢᱮ ᱱᱚᱣᱟ ᱵᱷᱤᱰᱤᱭᱳ ᱨᱮᱱᱟᱜ ᱦᱟᱛᱟᱣ ᱤᱫᱤ, ᱱᱚᱣᱟ ᱵᱷᱤᱰᱤᱭᱳ ᱦᱟᱛᱟᱣ ᱤᱫᱤ, ᱱᱚᱣᱟ ᱵᱷᱤᱰᱤᱭᱳ ᱤᱧ ᱡᱟᱥᱴ ᱚᱱᱟ ᱵᱷᱤᱰᱤᱭᱳ ᱨᱮᱧ ᱦᱟᱛᱟᱣ ᱠᱮᱫᱟ᱾ ᱮᱵᱟᱨ ᱱᱚᱣᱟ ᱵᱷᱤᱰᱤᱭᱳ ᱦᱟᱛᱟᱣ ᱯᱚᱨ ᱮᱵᱟᱨ ᱱᱚᱣᱟᱴᱟᱜ ᱜᱚᱦᱚᱲ ᱱᱚᱛᱮᱧ ᱥᱚᱡᱟ ᱠᱮᱫᱟ᱾ ᱮᱵᱟᱨ ᱱᱚᱣᱟ ᱵᱷᱤᱰᱤᱭᱳ ᱨᱮ ᱮᱰᱤᱴᱤᱝ, ᱮᱵᱟᱨ ᱱᱚᱣᱟ ᱵᱷᱤᱰᱤᱭᱳ ᱴᱟᱜ ᱤᱧ ᱮᱰᱤᱴᱤᱝ᱾ ᱮᱵᱟᱨ ᱱᱚᱣᱟ ᱥᱟᱵ ᱢᱮ ᱚᱱᱮ ᱚᱱᱟ ᱵᱷᱤᱰᱤᱭᱳ ᱡᱮ ᱦᱟᱛᱟᱣ ᱦᱩᱭ ᱠᱟᱱᱟ, ᱚᱱᱮ ᱚᱱᱟ ᱵᱷᱤᱰᱤᱭᱳ ᱡᱮ ᱦᱟᱛᱟᱣ ᱠᱤᱫᱩᱱ, ᱮᱵᱟᱨ ᱱᱚᱣᱟ ᱵᱷᱤᱰᱤᱭᱳ ᱦᱟᱛᱟᱣ ᱠᱤᱫᱩᱱ, ᱮᱵᱟᱨ ᱦᱟᱛᱟᱣ ᱯᱚᱨ ᱮᱵᱟᱨ ᱮᱰᱤᱴᱤᱝ ᱟᱯᱮ ᱪᱮᱫ ᱞᱮᱠᱟ ᱠᱟᱛᱮ ᱟᱯᱮ? ᱮᱵᱟᱨ ᱚᱱᱮ ᱡᱮ ᱫᱟᱜᱽᱴᱟᱜ ᱧᱮᱞ ᱢᱮ ᱥᱮ, ᱚᱱᱮ ᱚᱱᱟ ᱥᱚᱡᱷᱮ ᱫᱟᱜᱽ, ᱚᱱᱮ ᱚᱱᱟ ᱥᱚᱡᱷᱮ ᱫᱟᱜᱽ ᱧᱮᱞ ᱢᱮ ᱥᱮ, ᱚᱱᱮ ᱟᱨᱟᱜ ᱠᱟᱞᱟᱨ ᱨᱮ ᱚᱱᱮ ᱫᱟᱜᱽ ᱧᱮᱞ ᱢᱮ ᱫᱚ ᱥᱮ, ᱚᱱᱟ ᱫᱚ ᱥᱤᱞᱮᱠᱥᱮᱱ ᱴᱩᱞ ᱞᱮᱠᱟ ᱞᱟᱹᱭᱟᱠᱚ, ᱴᱷᱤᱠ ᱜᱮᱭᱟ? ᱚᱱᱟ ᱫᱚ ᱥᱤᱞᱮᱠᱥᱮᱱ ᱴᱩᱞ᱾ ᱟᱯᱮ ᱚᱱᱮ ᱚᱱᱟ ᱵᱷᱤᱰᱤᱭᱳ ᱴᱟ ᱥᱤᱞᱮᱠᱥᱮᱱ, ᱚᱱᱟ ᱥᱟᱵ ᱢᱮ ᱚᱱᱟ ᱥᱤᱞᱮᱠᱥᱮᱱ, ᱚᱱᱮ ᱚᱱᱟ ᱥᱤᱞᱮᱠᱥᱮᱱ ᱞᱟᱜᱟ᱾ ᱮᱵᱟᱨᱮ ᱱᱚᱣᱟ ᱵᱷᱤᱰᱤᱭᱳ ᱢᱟ ᱦᱟᱛᱟᱣ ᱠᱮᱫᱟ ᱯᱮ, ᱮᱵᱟᱨᱮ ᱚᱱᱟ ᱵᱷᱤᱰᱤᱭᱳ ᱨᱮᱱᱟᱜ ᱪᱮᱫ ᱠᱟᱹᱢᱤᱭᱟᱯᱮ, ᱚᱠᱟᱨᱮ ᱪᱮᱫ ᱞᱮᱠᱟ ᱮᱰᱤᱴᱤᱝ ᱟᱯᱮ? ᱥᱟᱵ ᱢᱮ ᱵᱷᱤᱰᱤᱭᱳ ᱨᱮᱠᱚᱨᱰᱤᱝ ᱠᱟᱫᱟ ᱯᱮ, ᱤᱧ ᱥᱟᱵ ᱢᱮ ᱡᱟᱦᱟᱱ ᱵᱷᱤᱰᱤᱭᱳ ᱜᱤᱧ ᱦᱟᱛᱟᱣ ᱠᱟᱫᱟ, ᱟᱯᱮ ᱥᱟᱵ ᱢᱮ ᱡᱟᱦᱟᱱ ᱢᱤᱫᱴᱮᱱ ᱵᱷᱤᱰᱤᱭᱳ ᱨᱮᱠᱚᱨᱰᱤᱝ ᱵᱷᱤᱰᱤᱭᱳ ᱦᱟᱛᱟᱭᱟᱯᱮ, ᱦᱟᱛᱟᱣ ᱯᱚᱨᱮ ᱮᱵᱟᱨᱮ ᱦᱟᱛᱟᱣ ᱠᱮᱫᱟ ᱯᱮ, ᱮᱵᱟᱨ ᱱᱚᱣᱟ ᱵᱷᱤᱰᱤᱭᱳ ᱨᱮ ᱮᱵᱟᱨᱮ ᱪᱮᱫ ᱠᱟᱹᱢᱤᱭᱟᱯᱮ? ᱱᱚᱣᱟ ᱵᱷᱤᱰᱤᱭᱳ ᱨᱮ ᱮᱵᱟᱨ ᱚᱠᱟᱨᱮ ᱮᱰᱤᱴᱤᱝ ᱟᱯᱮ, ᱚᱠᱟᱨᱮ ᱜᱮᱫᱟᱯᱮ, ᱚᱠᱟᱨᱮ ᱪᱮᱫ ᱠᱚ ᱮᱰ ᱟᱯᱮ? ᱮᱵᱟᱨ ᱱᱚᱣᱟ ᱵᱷᱤᱰᱤᱭᱳ ᱢᱟ ᱦᱟᱛᱟᱣ ᱦᱩᱭ ᱠᱟᱱᱟ, ᱮᱵᱟᱨ ᱱᱚᱣᱟ ᱵᱷᱤᱰᱤᱭᱳ ᱪᱤᱠᱟᱹᱭᱟᱯᱮ? ᱮᱵᱟᱨ ᱱᱚᱣᱟ ᱵᱷᱤᱰᱤᱭᱳ ᱟᱯᱮ ᱥᱟᱵ ᱢᱮ ᱚᱱᱮ ᱚᱱᱟ ᱫᱟᱜᱽ ᱡᱮ ᱧᱮᱞ ᱢᱮ, ᱚᱱᱟ ᱫᱟᱜᱽ ᱚᱠᱟ ᱴᱷᱮᱱ ᱜᱮ ᱛᱟᱦᱮᱱᱟ, ᱚᱱᱮ ᱚᱸᱰᱮ ᱴᱷᱮᱱ ᱛᱟᱦᱮᱸ, ᱚᱱᱮ ᱚᱱᱠᱟ ᱠᱚᱨᱟᱣ ᱠᱟᱛᱮ ᱟᱯᱮ ᱱᱚᱛᱮ ᱠᱟᱹᱢᱤᱭᱟᱯᱮ ᱥᱮ ᱱᱚᱛᱮ ᱠᱟᱹᱢᱤᱭᱟᱯᱮ, ᱱᱚᱛᱮ ᱠᱟᱹᱢᱤᱭᱟᱯᱮ ᱥᱮ ᱱᱚᱛᱮ ᱠᱟᱹᱢᱤᱭᱟᱯᱮ, ᱴᱷᱤᱠ ᱜᱮᱭᱟ? ᱮᱵᱟᱨ ᱚᱱᱟ ᱨᱮᱱᱟᱜ ᱤᱧ ᱫᱮᱠᱷᱟᱣ ᱟᱯᱮ ᱠᱟᱹᱱᱟᱹᱧ ᱤᱭᱩᱡᱽ᱾ ᱮᱵᱟᱨ ᱟᱯᱮ ᱪᱤᱠᱟᱹᱭᱟᱯᱮ? ᱱᱚᱣᱟ ᱵᱷᱤᱰᱤᱭᱳ ᱥᱤᱞᱮᱠᱴ, ᱚᱱᱮ ᱚᱱᱟ ᱫᱟᱜᱽᱴᱟ ᱦᱮᱱᱟᱜᱼᱟ ᱥᱮ, ᱱᱚᱣᱟ ᱫᱟᱜᱽᱴᱟ ᱨᱮ ᱡᱚᱴᱮᱫ ᱞᱮᱠᱷᱟᱱ ᱜᱮ ᱧᱮᱞ ᱯᱮ, ᱚᱱᱮ ᱫᱟᱜᱽ, ᱚᱱᱮ ᱚᱱᱟ ᱫᱟᱜᱽᱴᱟ ᱢᱮᱱᱟᱜᱼᱟ ᱥᱮ, ᱚᱱᱮ ᱫᱟᱜᱽ ᱨᱮ ᱡᱩᱫᱤ ᱡᱚᱴᱮᱫᱟᱯᱮ, ᱡᱚᱴᱮᱫ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱜᱮᱭᱟ? ᱚᱱᱮ ᱚᱱᱠᱟ ᱦᱤᱡᱩᱜᱼᱟ, ᱴᱷᱤᱠ ᱜᱮᱭᱟ? ᱚᱱᱮ ᱚᱱᱠᱟ ᱞᱟᱲᱟᱜᱼᱟ, ᱚᱱᱮ ᱚᱱᱟ ᱠᱚ ᱞᱟᱲᱟᱜᱼᱟ᱾ ᱮᱵᱟᱨ ᱟᱯᱮ ᱪᱤᱠᱟᱹᱭᱟᱯᱮ? ᱚᱱᱟ ᱵᱷᱤᱰᱤᱭᱳᱴᱟ ᱥᱟᱵ ᱢᱮ ᱤᱧ ᱪᱤᱠᱟᱹᱭᱟᱹᱧ, ᱚᱱᱟ ᱵᱷᱤᱰᱤᱭᱳᱴᱟ ᱥᱟᱵ ᱢᱮ ᱱᱚᱰᱮ ᱠᱷᱚᱱᱟᱜ ᱚᱱᱮ ᱚᱱᱟ ᱫᱟᱜᱽᱴᱟ ᱢᱮᱱᱟᱜᱼᱟ ᱥᱮ, ᱚᱱᱟ ᱫᱟᱜᱽ ᱠᱷᱚᱱᱟᱜ ᱤᱧ ᱱᱚᱛᱮᱧ ᱡᱩᱫᱤ ᱜᱮᱫᱟ, ᱞᱮᱸᱜᱟ ᱥᱮᱫ ᱤᱧ ᱡᱩᱫᱤ ᱜᱮᱫᱟ, ᱛᱟᱦᱚᱞᱮ ᱟᱯᱮ ᱚᱱᱟ ᱠᱟᱹᱧᱪᱤ ᱚᱯᱥᱮᱱ ᱨᱮ ᱴᱤᱯᱟᱹᱭᱟᱯᱮ, ᱴᱷᱤᱠ ᱜᱮᱭᱟ? ᱠᱟᱹᱧᱪᱤ ᱚᱯᱥᱮᱱ ᱨᱮ ᱴᱤᱯᱟᱹᱭᱟᱯᱮ᱾ ᱡᱟᱥᱴ ᱤᱧ ᱢᱤᱫᱴᱤᱝ ᱯᱟᱨᱴ ᱨᱮᱱᱟᱜ ᱤᱧ ᱫᱮᱠᱷᱟᱣ ᱟᱯᱮ ᱜᱮᱭᱟ, ᱴᱷᱤᱠ ᱜᱮᱭᱟ? ᱵᱩᱡᱽ ᱫᱟᱲᱮᱭᱟᱜ ᱯᱮ᱾ ᱱᱚᱣᱟ ᱴᱤᱯᱟᱹ ᱠᱮᱫᱟ ᱯᱮ, ᱚᱱᱟ ᱫᱟᱜᱽ ᱴᱷᱮᱱ ᱴᱤᱯᱟᱹ ᱠᱮᱫᱟ ᱯᱮ, ᱴᱤᱯᱟᱹ ᱯᱚᱨ ᱚᱱᱟ ᱱᱚᱝᱠᱟ ᱤᱱᱴᱟᱨᱯᱷᱮᱥ ᱦᱮᱡ ᱮᱱᱟ᱾ ᱮᱵᱟᱨ ᱥᱟᱵ ᱢᱮ ᱚᱱᱟ ᱠᱟᱹᱧᱪᱤ ᱚᱯᱥᱮᱱ ᱨᱮ ᱦᱤᱡᱩᱜ ᱟᱯᱮ, ᱚᱱᱟ ᱠᱟᱹᱧᱪᱤ ᱚᱯᱥᱮᱱ ᱨᱮ ᱦᱤᱡᱩᱜ ᱟᱯᱮ, ᱠᱟᱹᱧᱪᱤ ᱚᱯᱥᱮᱱ ᱨᱮ ᱦᱤᱡᱩᱜ ᱟᱯᱮ, ᱴᱷᱤᱠ ᱜᱮᱭᱟ? ᱠᱟᱹᱧᱪᱤ ᱚᱯᱥᱮᱱ ᱨᱮ ᱦᱤᱡᱩᱜ ᱟᱯᱮ, ᱱᱚᱣᱟ ᱨᱮᱱᱟᱜ ᱟᱜᱮ ᱯᱩᱨᱟᱹ ᱤᱭᱩᱡᱽ ᱤᱧ ᱫᱮᱠᱷᱟᱣ ᱟᱯᱮ ᱜᱮ, ᱱᱚᱣᱟ ᱥᱮᱴᱤᱝ ᱨᱮᱱᱟᱜ ᱟᱜᱮ ᱤᱭᱩᱡᱽ ᱤᱧ ᱫᱮᱠᱷᱟᱣ ᱟᱯᱮ ᱜᱮ, ᱴᱷᱤᱠ ᱜᱮᱭᱟ? ᱮᱵᱟᱨ ᱥᱟᱵ ᱢᱮ ᱚᱞ ᱦᱮᱱᱟᱜᱼᱟ ᱱᱚᱰᱮ ᱪᱮᱫ, ᱴᱨᱤᱢ ᱴᱩ ᱞᱮᱯᱷᱴ, ᱴᱨᱤᱢ ᱴᱩ ᱞᱮᱯᱷᱴ, ᱢᱟᱱᱮ ᱤᱧ ᱡᱩᱫᱤ ᱱᱚᱣᱟᱴᱟᱜ ᱨᱤᱧ ᱴᱤᱯᱟᱹᱭᱟ, ᱛᱟᱦᱚᱞᱮ ᱪᱤᱠᱟᱹᱜᱼᱟ? ᱜᱮᱫ ᱮᱱᱟ ᱱᱚᱛᱮ, ᱴᱷᱤᱠ ᱜᱮᱭᱟ᱾ ᱧᱮᱞ ᱢᱮ ᱟᱯᱮ, ᱞᱮᱸᱜᱟ ᱥᱮᱫ ᱜᱮᱫ ᱮᱱᱟ, ᱞᱮᱯᱷᱴ, ᱮᱵᱟᱨᱮ ᱱᱚᱛᱮ ᱜᱮᱫ ᱮᱱᱟ, ᱱᱚᱛᱮ᱾ ᱮᱵᱟᱨᱮ ᱡᱩᱫᱤ ᱟᱨ ᱠᱟᱹᱡ ᱱᱚᱛᱮᱧ ᱦᱟᱛᱟᱭᱟ, ᱱᱚᱣᱟ ᱵᱷᱤᱰᱤᱭᱳ ᱴᱟ ᱱᱚᱛᱮᱧ ᱦᱟᱛᱟᱭᱟ, ᱜᱮᱫ ᱮᱱᱟ, ᱮᱵᱟᱨ ᱱᱚᱣᱟ ᱨᱮᱜᱮᱧ ᱴᱤᱯᱟᱹᱭᱟ, ᱟᱨ ᱢᱤᱫ ᱫᱷᱟᱣ ᱡᱩᱫᱤ ᱱᱚᱰᱮ ᱜᱤᱧ ᱴᱤᱯᱟᱹᱭᱟ, ᱴᱤᱯᱟᱹ ᱯᱚᱨ ᱟᱨᱚ ᱠᱟᱹᱧᱪᱤ ᱚᱯᱥᱮᱱ ᱨᱤᱧ ᱪᱟᱞᱟᱜᱼᱟ, ᱠᱟᱹᱧᱪᱤ ᱚᱯᱥᱮᱱ ᱨᱤᱧ ᱪᱟᱞᱟᱜ ᱯᱚᱨ ᱡᱩᱫᱤ ᱮᱵᱟᱨᱮ ᱞᱮᱯᱷᱴ ᱴᱩ ᱨᱟᱭᱤᱴ, ᱛᱟᱦᱚᱞᱮ ᱱᱚᱛᱮ ᱱᱚᱣᱟ ᱨᱮᱭᱟᱜ ᱞᱮᱯᱷᱴ ᱴᱩ ᱨᱟᱭᱤᱴ ᱴᱤᱯᱟᱹ ᱞᱮᱠᱷᱟᱱ ᱪᱤᱠᱟᱹᱜᱼᱟ? ᱞᱮᱯᱷᱴ ᱴᱩ ᱨᱟᱭᱤᱴ ᱴᱤᱯᱟᱹ ᱞᱮᱠᱷᱟᱱ ᱡᱚᱡᱚᱢ ᱥᱮᱫ ᱜᱮᱫᱚᱜᱼᱟ᱾ ᱧᱮᱞ ᱢᱮ, ᱚᱱᱟ ᱵᱷᱤᱰᱤᱭᱳ ᱴᱟ ᱡᱚᱡᱚᱢ ᱥᱮᱫ ᱜᱮᱫ ᱮᱱᱟ᱾ ᱮᱵᱟᱨ ᱥᱟᱵ ᱢᱮ, ᱱᱚᱣᱟ ᱵᱷᱤᱰᱤᱭᱳ ᱴᱟ ᱨᱮᱱᱟᱜ ᱜᱮ ᱤᱧ ᱡᱩᱫᱤ ᱛᱟᱞᱟᱨᱤᱧ ᱜᱮᱫᱟ, ᱚᱱᱟ ᱵᱷᱤᱰᱤᱭᱳ ᱴᱟ ᱨᱮᱱᱟᱜ ᱜᱮ ᱡᱩᱫᱤ ᱛᱟᱞᱟᱨᱤᱧ ᱜᱮᱫᱟ, ᱛᱟᱦᱚᱞᱮ ᱛᱟᱞᱟᱨᱮ ᱜᱮᱫ ᱞᱮᱠᱷᱟᱱ ᱚᱱᱮ ᱥᱯᱞᱤᱴ ᱮᱴ ᱯᱞᱮᱦᱮᱰ, ᱥᱯᱞᱤᱴ, ᱚᱱᱮ ᱚᱱᱟ ᱚᱞ ᱮᱱᱟ ᱥᱮ, ᱚᱱᱮ ᱚᱱᱟ ᱚᱯᱥᱮᱱ ᱴᱟ ᱧᱮᱞ ᱢᱮ, ᱚᱱᱮ ᱨᱮ ᱡᱩᱫᱤ ᱟᱯᱮ ᱴᱤᱯᱟᱹ ᱯᱮ, ᱛᱟᱞᱟᱨᱮ ᱜᱮᱫ ᱮᱱᱟ᱾ ᱧᱮᱞ ᱢᱮ, ᱚᱱᱮ ᱜᱮᱫ ᱮᱱᱟ ᱚᱱᱮ ᱛᱟᱞᱟᱨᱮ᱾ ᱮᱵᱟᱨᱮ ᱧᱮᱞ ᱯᱮ, ᱚᱱᱮ ᱢᱤᱫᱴᱤᱡ ᱚᱱᱮ ᱚᱸᱰᱮ ᱴᱷᱮᱱ ᱜᱮᱫ ᱟᱠᱟᱱᱟ, ᱧᱮᱞ ᱢᱮ, ᱚᱱᱮ ᱴᱷᱮᱱ ᱚᱱᱮ ᱜᱮᱫ ᱮᱱᱟ, ᱚᱱᱮ ᱚᱸᱰᱮ ᱴᱷᱮᱱ ᱜᱮᱫ ᱮᱱᱟ, ᱚᱱᱮ ᱚᱸᱰᱮ ᱜᱮᱫ ᱮᱱᱟ ᱛᱟᱞᱟᱨᱮ᱾ ᱮᱵᱟᱨᱮ ᱚᱱᱟ ᱵᱷᱤᱰᱤᱭᱳ ᱴᱟ ᱨᱮᱱᱟᱜ ᱜᱮ ᱟᱯᱮ ᱡᱩᱫᱤ ᱪᱤᱠᱟᱹᱭᱟᱯᱮ, ᱚᱱᱟ ᱵᱷᱤᱰᱤᱭᱳ ᱴᱟ ᱨᱮᱱᱟᱜ ᱜᱮ ᱡᱩᱫᱤ ᱟᱯᱮ ᱚᱰᱤᱭᱳ ᱴᱟ ᱮᱠᱥᱴᱨᱟᱭᱟᱯᱮ, ᱚᱰᱤᱭᱳ ᱮᱠᱥᱴᱨᱟ ᱚᱰᱤᱭᱳ, ᱚᱸᱰᱮ ᱮᱠᱥᱴᱨᱟ ᱡᱩᱫᱤ ᱚᱰᱤᱭᱳ ᱱᱚᱣᱟᱴᱟᱜ ᱨᱮ ᱴᱤᱯᱟᱹ ᱠᱮᱫᱟ ᱯᱮ, ᱚᱱᱟ ᱴᱤᱯᱟᱹ ᱠᱮᱫᱟ ᱯᱮ, ᱚᱱᱟᱴᱟᱜ ᱨᱮ ᱴᱤᱯᱟᱹ ᱠᱮᱫᱟ ᱯᱮ, ᱚᱰᱤᱭᱳ ᱡᱩᱫᱤ ᱟᱯᱮ ᱮᱠᱥᱴᱨᱟ ᱚᱰᱤᱭᱳ ᱯᱮ, ᱚᱱᱟ ᱮᱠᱥᱴᱨᱟ ᱚᱰᱤᱭᱳ ᱚᱞ ᱢᱮᱱᱟᱜᱼᱟ ᱥᱮ, ᱚᱱᱟ ᱮᱠᱥᱴᱨᱟ ᱚᱰᱤᱭᱳ ᱡᱮ ᱚᱞ ᱢᱮᱱᱟᱜᱼᱟ ᱥᱮ, ᱱᱚᱣᱟ ᱮᱠᱥᱴᱨᱟ ᱚᱰᱤᱭᱳ ᱴᱤᱯᱟᱹᱭᱟᱯᱮ, ᱧᱮᱞ ᱯᱮ ᱚᱞᱨᱮᱰᱤ ᱚᱱᱮ ᱧᱮᱞ ᱢᱮ ᱞᱟᱛᱟᱨ ᱨᱮ ᱥᱟᱱᱛᱟᱲᱤ ᱴᱚᱠ ᱥᱳ, ᱧᱮᱞ ᱢᱮ ᱚᱱᱮ ᱚᱰᱤᱭᱳ ᱴᱟ ᱟᱞᱟᱫᱟᱭᱮᱱᱟ᱾ ᱛᱚ ᱵᱩᱡᱽ ᱫᱟᱲᱮᱭᱟᱜ ᱠᱟᱱᱟ ᱯᱮ, ᱚᱱᱮ ᱚᱱᱠᱟ ᱠᱟᱛᱮ ᱚᱰᱤᱭᱳ ᱴᱟ ᱟᱞᱟᱫᱟᱭᱟᱯᱮ, ᱴᱷᱤᱠ ᱜᱮᱭᱟ᱾ ᱮᱵᱟᱨᱮ ᱚᱱᱟ ᱵᱷᱤᱰᱤᱭᱳ ᱴᱟᱜ ᱜᱮ ᱡᱩᱫᱤ ᱞᱟᱹᱭ ᱯᱮ ᱟᱯᱮ ᱥᱯᱞᱤᱴ ᱮᱱᱰ ᱱᱚᱣᱟ ᱨᱮᱭᱟᱜ ᱴᱟᱜ ᱨᱮ ᱡᱩᱫᱤ ᱴᱤᱯᱟᱹᱭᱟᱯᱮ, ᱚᱱᱮ ᱚᱱᱟᱴᱟᱜ ᱨᱮ ᱡᱩᱫᱤ ᱴᱤᱯᱟᱹᱭᱟᱯᱮ, ᱛᱟᱦᱚᱞᱮ ᱪᱮᱫ ᱪᱤᱠᱟᱹᱜᱼᱟ? ᱧᱮᱞ ᱯᱮ, ᱴᱤᱯᱟᱹ ᱞᱮᱠᱷᱟᱱ ᱜᱮ ᱧᱮᱞ ᱯᱮ ᱚᱞᱨᱮᱰᱤ ᱟᱨ ᱢᱤᱫᱴᱤᱝ ᱮᱰᱚᱜ ᱠᱟᱱᱟ, ᱴᱷᱤᱠ ᱜᱮᱭᱟ᱾ ᱚᱱᱟᱴᱟᱜ ᱨᱮ ᱴᱤᱯᱟᱹ ᱞᱮᱠᱷᱟᱱ ᱜᱮ ᱧᱮᱞ ᱯᱮ ᱟᱨ ᱢᱤᱫᱴᱤᱝ ᱠᱟᱴᱟᱜ ᱠᱟᱱᱛᱮ ᱟᱨ ᱢᱤᱫᱴᱤᱝ ᱮᱰᱚᱜ ᱠᱟᱱᱟ, ᱴᱷᱤᱠ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ᱾ ᱮᱵᱟᱨᱮ ᱤᱧ ᱮᱵᱟᱨᱮ ᱪᱮᱫ ᱠᱟᱹᱢᱤ ᱫᱮᱠᱷᱟᱣ ᱟᱯᱮ? ᱮᱵᱟᱨᱮ ᱥᱟᱵ ᱢᱮ ᱱᱚᱣᱟ ᱵᱷᱤᱰᱤᱭᱳ ᱢᱟ ᱦᱟᱛᱟᱣ ᱦᱩᱭ ᱠᱮᱫᱟ ᱯᱮ, ᱡᱷᱚᱛᱚ ᱜᱮ ᱦᱟᱛᱟᱣ ᱦᱩᱭ ᱠᱮᱫᱟ ᱯᱮ, ᱥᱟᱵ ᱢᱮ ᱱᱚᱣᱟ ᱵᱷᱤᱰᱤᱭᱳ ᱢᱟ ᱦᱟᱛᱟᱣ ᱦᱩᱭ ᱠᱟᱱᱟ᱾ ᱮᱵᱟᱨᱮ ᱱᱚᱣᱟ ᱚᱱᱟ ᱠᱟᱸᱪᱤ ᱚᱯᱥᱮᱱ ᱨᱮᱱᱟᱜ ᱡᱷᱚᱛᱚᱧ ᱫᱮᱠᱷᱟᱣ ᱟᱯᱮᱭᱟ, ᱴᱨᱤᱢ ᱥᱯᱞᱤᱴ ᱡᱷᱚᱛᱚᱧ ᱫᱮᱠᱷᱟᱣ ᱟᱯᱮᱭᱟ, ᱴᱷᱤᱠ ᱜᱮᱭᱟ᱾ ᱠᱟᱸᱪᱤ ᱚᱯᱥᱮᱱ ᱨᱮᱱᱟᱜ ᱵᱩᱡᱷᱟᱹᱣ ᱠᱮᱫᱟ ᱯᱮ, ᱠᱟᱸᱪᱤ ᱚᱯᱥᱮᱱ ᱨᱮᱱᱟᱜ ᱡᱟᱦᱟᱸ ᱛᱤᱱᱟᱹᱜ ᱜᱮ ᱥᱮᱴᱤᱝ ᱛᱟᱦᱮᱸ ᱠᱟᱱᱟ, ᱡᱟᱦᱟᱸ ᱛᱤᱱᱟᱹᱜ ᱜᱮ ᱥᱮᱴᱤᱝ ᱛᱟᱦᱮᱸ ᱠᱟᱱᱟ, ᱤᱧ ᱫᱮᱠᱷᱟᱣ ᱟᱯᱮᱭᱟ ᱚᱞᱨᱮᱰᱤ᱾ ᱮᱵᱟᱨᱮ ᱚᱱᱟ ᱵᱷᱤᱰᱤᱭᱳ ᱴᱟᱜ ᱜᱤᱧ ᱦᱟᱛᱟᱣ ᱠᱮᱫᱟ᱾ ᱮᱵᱟᱨᱮ ᱠᱟᱸᱪᱤ ᱚᱯᱥᱮᱱ ᱨᱮᱱᱟᱜ ᱤᱧ ᱫᱮᱠᱷᱟᱣ ᱟᱯᱮᱭᱟ᱾ ᱮᱵᱟᱨᱮ ᱠᱨᱚᱯᱤᱝ, ᱚᱱᱟ ᱠᱨᱚᱯᱤᱝ ᱦᱮᱱᱟᱜ ᱥᱮ, ᱚᱱᱟ ᱠᱨᱚᱯ ᱞᱮᱠᱟᱱᱟᱜ, ᱮᱵᱟᱨ ᱱᱚᱣᱟ ᱚᱯᱥᱮᱱ ᱨᱮᱱᱟᱜ ᱤᱧ ᱫᱮᱠᱷᱟᱣ ᱟᱯᱮ ᱜᱮ᱾ ᱚᱱᱟ ᱚᱯᱥᱮᱱ ᱨᱮᱱᱟᱜ ᱫᱮᱠᱷᱟᱣ ᱟᱯᱮ ᱜᱮ᱾ ᱧᱮᱞ ᱢᱮ, ᱱᱚᱣᱟ ᱢᱟ ᱚᱞᱨᱮᱰᱤ ᱱᱚᱝᱠᱟ ᱜᱮ ᱢᱮᱱᱟᱜᱼᱟ, ᱴᱷᱤᱠ ᱜᱮᱭᱟ᱾ ᱟᱯᱮ ᱡᱩᱫᱤ ᱱᱚᱣᱟᱴᱟᱜ ᱨᱮ ᱴᱤᱯᱟᱹ ᱯᱮ, ᱚᱱᱮ ᱚᱱᱠᱟ ᱪᱮᱫ ᱦᱚᱸ ᱵᱟᱝ ᱪᱤᱠᱟᱹᱜᱼᱟ᱾ ᱚᱱᱟ ᱫᱚ ᱪᱮᱫ ᱦᱚᱸ ᱵᱟᱝ ᱠᱟᱱᱟ, ᱠᱨᱚᱯᱤᱝ ᱥᱚᱯᱤᱝ ᱪᱮᱫ ᱦᱚᱸ ᱵᱟᱝ ᱠᱚᱨᱟᱣ ᱦᱩᱭᱩᱜᱼᱟ᱾ ᱚᱱᱟ ᱢᱟ ᱯᱤᱠᱪᱟᱨ ᱵᱟᱝ ᱠᱟᱱᱟ, ᱯᱤᱠᱪᱟᱨ ᱠᱷᱟᱱ ᱫᱚ ᱦᱟᱱᱛᱮ ᱡᱩᱢ ᱤᱱ ᱡᱩᱢ ᱟᱣᱩᱴ ᱠᱚᱜᱼᱟ, ᱛᱚ ᱚᱱᱟ ᱫᱚ ᱵᱷᱤᱰᱤᱭᱳ ᱠᱟᱱᱟ, ᱚᱱᱟ ᱫᱚ ᱪᱮᱫ ᱦᱚᱸ ᱵᱟᱝ ᱠᱚᱨᱟᱣ ᱦᱩᱭᱩᱜ ᱛᱟᱯᱮᱭᱟ᱾ ᱮᱵᱟᱨᱮ ᱦᱩᱭᱱᱟ, ᱮᱵᱟᱨᱮ ᱱᱚᱣᱟ ᱵᱷᱤᱰᱤᱭᱳ ᱢᱟ ᱦᱟᱛᱟᱣ ᱦᱩᱭ ᱠᱮᱫᱟ ᱯᱮ, ᱮᱵᱟᱨᱮ ᱱᱚᱣᱟ ᱵᱷᱤᱰᱤᱭᱳ ᱨᱮ ᱪᱮᱫ ᱠᱟᱹᱢᱤᱭᱟᱯᱮ? ᱥᱟᱵ ᱢᱮ ᱱᱚᱣᱟ ᱵᱷᱤᱰᱤᱭᱳ ᱨᱮ ᱟᱯᱮ ᱞᱮᱠᱷᱟ ᱯᱮ ᱡᱩᱫᱤ ᱡᱳᱜᱽ ᱠᱷᱟᱱᱮ, ᱞᱮᱠᱷᱟ ᱯᱮ ᱡᱩᱫᱤ ᱮᱢ ᱠᱷᱟᱱᱮ ᱞᱮᱠᱷᱟ, ᱢᱟᱱᱮ ᱚᱞ, ᱟᱯᱮ ᱡᱩᱫᱤ ᱱᱚᱣᱟ ᱵᱷᱤᱰᱤᱭᱳ ᱨᱮ ᱞᱮᱠᱷᱟ ᱮᱢᱟ ᱯᱮ, ᱥᱟᱵ ᱢᱮ ᱤᱧ ᱱᱚᱣᱟ ᱵᱷᱤᱰᱤᱭᱳ ᱨᱮ ᱞᱮᱠᱷᱟᱧ ᱮᱢᱟ, ᱚᱱᱟ ᱚᱸᱰᱮ ᱠᱷᱚᱱᱟᱜ ᱱᱚᱰᱮᱧ ᱮᱢᱟ, ᱱᱚᱰᱮᱧ ᱮᱢᱟ ᱞᱮᱠᱷᱟ᱾ ᱛᱟᱦᱚᱞᱮ ᱱᱚᱰᱮ ᱴᱤᱯᱟᱹ, ᱱᱚᱰᱮ ᱮᱢ ᱞᱮᱠᱷᱟᱱ ᱪᱤᱠᱟᱹᱭ ᱯᱮ, ᱱᱚᱰᱮ ᱞᱮᱠᱷᱟ ᱡᱩᱫᱤ ᱮᱢᱟ ᱯᱮ, ᱛᱟᱦᱚᱞᱮ ᱞᱮᱭᱟᱨ ᱚᱯᱥᱮᱱ ᱨᱮ ᱴᱤᱯᱟᱹᱭ ᱯᱮ᱾ ᱚᱱᱟ ᱞᱮᱭᱟᱨ ᱚᱯᱥᱮᱱ ᱢᱮᱱᱟᱜᱼᱟ ᱥᱮ, ᱚᱱᱟ ᱞᱮᱭᱟᱨ ᱚᱯᱥᱮᱱ ᱨᱮ ᱴᱤᱯᱟᱹᱭ ᱯᱮ᱾ ᱞᱮᱭᱟᱨ ᱚᱯᱥᱮᱱ ᱨᱮ ᱴᱤᱯᱟᱹ ᱠᱟᱛᱮ ᱧᱮᱞ ᱯᱮ, ᱚᱱᱟ ᱚᱞ ᱦᱮᱱᱟᱜᱼᱟ ᱥᱮ, ᱚᱱᱟ ᱴᱮᱠᱥᱴ ᱚᱞ ᱢᱮᱱᱟᱜᱼᱟ ᱥᱮ, ᱴᱮᱠᱥᱴ, ᱚᱱᱟ ᱴᱮᱠᱥᱴ ᱚᱯᱥᱮᱱ ᱨᱮ ᱴᱤᱯᱟᱹᱭ ᱯᱮ, ᱴᱷᱤᱠ ᱜᱮᱭᱟ᱾ ᱚᱱᱟ ᱴᱮᱠᱥᱴ ᱚᱯᱥᱮᱱ ᱨᱮ ᱴᱤᱯᱟᱹ ᱞᱮᱠᱷᱟᱱ ᱜᱮ ᱟᱯᱮ ᱱᱚᱰᱮ ᱡᱟᱦᱟᱸ ᱠᱤᱪᱷᱩ ᱛᱟᱦᱟᱸ ᱚᱞ ᱠᱮᱫᱟ ᱯᱮ, ᱴᱷᱤᱠ ᱜᱮᱭᱟ᱾ ᱱᱚᱰᱮ ᱚᱞ ᱠᱟᱛᱮ ᱟᱯᱮ ᱮᱵᱟᱨᱮ ᱚᱱᱮ ᱚᱞ ᱤᱱᱴᱟᱨᱯᱷᱮᱥ ᱦᱮᱡ ᱮᱱᱟ ᱥᱮ, ᱚᱱᱟ ᱞᱮᱠᱷᱟᱴᱟᱜ ᱦᱮᱡ ᱮᱱᱟ ᱥᱮ, ᱚᱱᱟ ᱞᱮᱠᱷᱟ, ᱮᱵᱟᱨᱮ ᱞᱮᱠᱷᱟᱴᱟᱜ ᱛᱤᱱᱟᱹᱜ ᱢᱟᱨᱟᱝ ᱫᱚᱦᱚᱭᱟ ᱯᱮ, ᱚᱱᱟ ᱞᱮᱠᱷᱟ ᱦᱮᱡ ᱟᱠᱟᱫᱟ, ᱚᱱᱟ ᱞᱮᱠᱷᱟᱴᱟᱜ ᱛᱤᱱᱟᱹᱜ ᱢᱟᱨᱟᱝ ᱫᱚᱦᱚᱭᱟ ᱯᱮ, ᱚᱱᱟᱴᱟᱜ ᱦᱚᱯᱚᱱ ᱫᱚᱦᱚᱭᱟ ᱯᱮ ᱥᱮ ᱠᱚᱭᱮᱠ ᱥᱮᱠᱮᱱᱰ ᱫᱚᱦᱚᱭᱟ ᱯᱮ ᱥᱮ ᱛᱤᱱᱟᱹᱜ ᱢᱟᱨᱟᱝ᱾ ᱮᱵᱟᱨᱮ ᱱᱚᱣᱟ ᱞᱮᱠᱷᱟᱴᱟᱜ ᱪᱤᱠᱟᱹᱭᱟ ᱯᱮ, ᱮᱵᱟᱨᱮ ᱱᱚᱣᱟ ᱞᱮᱠᱷᱟᱴᱟᱜ ᱚᱱᱟ ᱴᱤᱯᱟᱹ ᱯᱚᱨ ᱚᱱᱟ ᱚᱠᱟ ᱴᱷᱮᱱ, ᱱᱚᱛᱮ ᱫᱚᱦᱚᱭᱟ ᱯᱮ ᱥᱮ ᱦᱟᱱᱛᱮ ᱫᱚᱦᱚᱭᱟ ᱯᱮ, ᱚᱱᱟ ᱞᱮᱠᱷᱟᱴᱟᱜ ᱱᱚᱛᱮ, ᱚᱱᱛᱮ ᱫᱚᱦᱚᱭᱟ ᱯᱮ ᱥᱮ ᱦᱟᱱᱛᱮ ᱫᱚᱦᱚᱭᱟ ᱯᱮ, ᱚᱱᱮ ᱚᱱᱠᱟ ᱞᱮᱠᱷᱟᱴᱟᱜ ᱫᱚᱦᱚ ᱫᱟᱲᱮᱭᱟᱜᱼᱟ ᱯᱮ, ᱴᱷᱤᱠ ᱜᱮᱭᱟ᱾ ᱮᱵᱟᱨᱮ ᱱᱚᱣᱟ ᱞᱮᱠᱷᱟᱴᱟᱜ ᱡᱮ ᱚᱱᱟ ᱦᱟᱛᱟᱣ ᱦᱩᱭᱱᱟ, ᱮᱵᱟᱨᱮ ᱱᱚᱣᱟ ᱞᱮᱠᱷᱟᱴᱟᱜ ᱪᱤᱠᱟᱹᱭᱟ ᱯᱮ, ᱟᱯᱮ ᱱᱚᱣᱟ ᱞᱮᱠᱷᱟᱴᱟᱜ ᱟᱯᱮ ᱠᱟᱞᱟᱨᱤᱝ ᱦᱚᱸ ᱪᱮᱧᱡᱽ ᱫᱟᱲᱮᱭᱟᱜᱼᱟ ᱯᱮ, ᱚᱸᱰᱮ ᱠᱷᱚᱱᱟᱜ ᱠᱟᱞᱟᱨᱤᱝ ᱪᱮᱧᱡᱽ ᱫᱟᱲᱮᱭᱟᱜᱼᱟ ᱯᱮ, ᱴᱷᱤᱠ ᱜᱮᱭᱟ᱾ ᱠᱟᱞᱟᱨᱤᱝ ᱚᱱᱮ ᱚᱱᱟ ᱠᱟᱞᱟᱨᱤᱝ, ᱚᱱᱮ ᱦᱳᱣᱟᱭᱤᱴ ᱠᱟᱞᱟᱨ ᱧᱮᱞ ᱧᱟᱢ ᱯᱮ ᱥᱮ, ᱚᱱᱮ ᱚᱱᱟ ᱦᱳᱣᱟᱭᱤᱴ ᱠᱟᱞᱟᱨ, ᱚᱱᱟ ᱦᱳᱣᱟᱭᱤᱴ ᱠᱟᱞᱟᱨ ᱨᱮ ᱟᱯᱮ ᱴᱤᱯᱟᱹ ᱫᱟᱲᱮᱭᱟᱜᱼᱟ ᱯᱮ᱾ ᱤᱧ ᱴᱤᱯᱟᱹᱭ ᱫᱟᱹᱧ, ᱧᱮᱞ ᱯᱮ, ᱚᱱᱟ ᱴᱤᱯᱟᱹ ᱠᱟᱛᱮ ᱧᱮᱞ ᱯᱮ, ᱚᱱᱟ ᱠᱟᱞᱟᱨᱤᱝ ᱟᱹᱰᱤ ᱜᱟᱱ ᱚᱯᱥᱮᱱ ᱩᱰᱩᱠᱚᱜ ᱠᱟᱱᱟ᱾ ᱱᱚᱸᱰᱮ ᱠᱷᱚᱱᱟᱜ ᱟᱯᱮ ᱡᱟᱦᱟᱸ ᱠᱟᱞᱟᱨ ᱜᱮ ᱪᱩᱡᱽ ᱫᱟᱲᱮᱭᱟᱜᱼᱟ ᱯᱮ᱾ ᱧᱮᱞ ᱯᱮ, ᱚᱸᱰᱮ ᱡᱟᱦᱟᱸ ᱠᱟᱞᱟᱨ ᱜᱮ ᱪᱩᱡᱽ ᱫᱟᱲᱮᱭᱟᱜᱼᱟ ᱯᱮ᱾ ᱤᱧ ᱥᱟᱵ ᱢᱮ ᱨᱮᱰ ᱠᱟᱞᱟᱨ ᱤᱧ ᱦᱟᱛᱟᱣ ᱫᱟᱹᱧ, ᱨᱮᱰ ᱠᱟᱞᱟᱨ ᱤᱧ ᱪᱩᱡᱽ ᱮᱜᱼᱟ, ᱚᱱᱮ red colour automatically red colour ᱮᱱᱟ, ᱴᱷᱤᱠ ᱜᱮᱭᱟ᱾ ᱚᱱᱮ ᱮᱵᱟᱨᱮ ᱥᱟᱵ ᱢᱮ ᱱᱚᱣᱟ ᱞᱮᱠᱷᱟᱴᱟᱜ ᱨᱮᱱᱟᱜ ᱜᱮ ᱡᱩᱫᱤ ᱟᱯᱮ ᱞᱟᱹᱭ ᱯᱮ ᱚᱱᱟ ᱯᱷᱚᱱᱴ, ᱚᱱᱮ ᱚᱱᱟ ᱮ ᱰᱚᱵᱚᱞ ᱮ ᱦᱮᱱᱟᱜ, ᱥᱮᱬᱟ ᱦᱟᱛᱮᱨ ᱮ ᱟᱨ ᱦᱚᱯᱚᱱ ᱦᱟᱛᱮᱨ ᱮ ᱢᱮᱱᱟᱜᱼᱟ ᱥᱮ, ᱚᱱᱮ ᱚᱸᱰᱮ ᱡᱩᱫᱤ ᱟᱯᱮ ᱴᱤᱯᱟᱹᱭᱟ ᱯᱮ, ᱛᱟᱦᱚᱞᱮ ᱚᱱᱟ ᱞᱮᱠᱷᱟᱴᱟᱜ ᱨᱮᱱᱟᱜ ᱜᱮ ᱯᱷᱚᱱᱴ, ᱱᱚᱰᱮ ᱟᱹᱰᱤ ᱜᱟᱱ ᱯᱷᱚᱱᱴ ᱦᱮᱱᱟᱜᱼᱟ, ᱟᱯᱮ ᱡᱟᱦᱟᱸ ᱯᱷᱚᱱᱴ ᱜᱮ ᱤᱭᱩᱡᱽ ᱫᱟᱲᱮᱭᱟᱜᱼᱟ ᱯᱮ, ᱴᱷᱤᱠ ᱜᱮᱭᱟ᱾ ᱛᱚ ᱥᱴᱟᱭᱞᱤᱥ ᱯᱷᱚᱱᱴ ᱟᱯᱮ ᱡᱟᱦᱟᱸᱴᱟᱜ ᱜᱮ ᱤᱭᱩᱡᱽ ᱠᱟᱛᱮ ᱟᱯᱮ ᱠᱚᱨᱟᱣ ᱫᱟᱲᱮᱭᱟᱜᱼᱟ ᱯᱮ᱾ ᱡᱟᱦᱟᱸᱴᱟᱜ ᱜᱮ ᱤᱧ ᱢᱤᱫᱴᱮᱱ ᱥᱤᱞᱮᱠᱴ ᱠᱟᱜ ᱠᱟᱱᱟ, ᱱᱚᱰᱮ ᱥᱤᱞᱮᱠᱴ ᱠᱤᱫᱟᱹᱧ ᱡᱟᱦᱟᱸᱴᱟᱜ ᱜᱮ᱾ ᱛᱚ ᱥᱤᱞᱮᱠᱴ ᱯᱚᱨ ᱟᱵᱟᱨ ᱮᱵᱟᱨ ᱟᱯᱮ ᱡᱩᱫᱤ ᱱᱚᱣᱟ, ᱚᱱᱟ ᱚᱞ ᱨᱮ ᱟᱯᱮ ᱡᱩᱫᱤ ᱮᱱᱤᱢᱮᱥᱚᱱ ᱮᱰ ᱟᱯᱮ, ᱛᱟᱦᱚᱞᱮ ᱚᱱᱟ ᱚᱸᱰᱮ ᱦᱮᱱᱟᱜᱼᱟ animation, over animation, out animation, alpha, rotate, mirror, ᱚᱱᱮ ᱚᱱᱠᱟ ᱟᱹᱰᱤ ᱜᱟᱱ ᱚᱯᱥᱮᱱ ᱢᱮᱱᱟᱜᱼᱟ᱾ ᱟᱯᱮ ᱡᱩᱫᱤ ᱚᱱᱟ ᱮᱱᱤᱢᱮᱥᱚᱱ ᱨᱮ ᱴᱤᱯᱟᱹᱭᱟ ᱯᱮ, ᱧᱮᱞ ᱯᱮ, ᱮᱱᱤᱢᱮᱥᱚᱱ ᱤᱧ ᱡᱩᱫᱤ ᱴᱤᱯᱟᱹᱭᱟ, ᱮᱱᱤᱢᱮᱥᱚᱱ ᱨᱮ ᱪᱮᱫᱠᱟ ᱮᱱᱤᱢᱮᱥᱚᱱ ᱚᱱᱮ ᱚᱱᱠᱟ ᱦᱤᱡᱩᱜᱼᱟ, ᱤᱱᱴᱟᱨᱯᱷᱮᱥ ᱦᱤᱡᱩᱜᱼᱟ, ᱚᱱᱮ ᱚᱱᱠᱟ ᱚᱞ ᱨᱟᱠᱟᱵᱼᱟ, ᱥᱟᱭᱤᱰ ᱥᱳ ᱚᱱᱮ ᱚᱱᱠᱟ ᱠᱟᱛᱮ ᱚᱞ ᱨᱟᱠᱟᱵᱼᱟ᱾ ᱟᱨ ᱧᱮᱞ ᱢᱮ, ᱚᱱᱮ ᱚᱱᱠᱟ ᱠᱟᱛᱮ ᱨᱟᱠᱟᱵᱼᱟ᱾ ᱟᱯᱮ ᱡᱟᱦᱟᱸᱴᱟᱜ ᱜᱮ ᱢᱤᱫᱴᱮᱱ ᱥᱤᱞᱮᱠᱴ ᱟᱯᱮ, ᱤᱧ ᱥᱟᱵ ᱢᱮ ᱮᱱ ᱮᱱᱤᱢᱮᱥᱚᱱ ᱱᱚᱣᱟᱴᱟᱜ ᱜᱤᱧ ᱥᱤᱞᱮᱠᱴ ᱠᱮᱫᱟ᱾ ᱛᱚ ᱮᱵᱟᱨᱮ ᱱᱚᱣᱟᱴᱟᱜ ᱜᱮ ᱡᱩᱫᱤ ᱮᱱ ᱮᱱᱤᱢᱮᱥᱚᱱ, ᱮᱵᱟᱨᱮ ᱳᱵᱷᱟᱨᱚᱞ ᱮᱱᱤᱢᱮᱥᱚᱱ ᱤᱧ ᱡᱩᱫᱤ ᱥᱤᱞᱮᱠᱴ ᱟᱯᱮ, ᱵᱞᱤᱝᱠ ᱱᱟᱣ, ᱚᱱᱮ ᱚᱱᱠᱟ ᱠᱟᱛᱮ ᱨᱟᱠᱟᱵᱼᱟ, ᱚᱱᱮ ᱚᱱᱠᱟ ᱠᱟᱛᱮ ᱦᱤᱡᱩᱜᱼᱟ᱾ ᱛᱚ ᱟᱯᱮ ᱡᱟᱦᱟᱸᱴᱟᱜ ᱜᱮ ᱱᱚᱣᱟ ᱥᱤᱞᱮᱠᱴ ᱫᱟᱲᱮᱭᱟᱜᱼᱟ ᱯᱮ, ᱴᱷᱤᱠ ᱜᱮᱭᱟ᱾ ᱥᱤᱞᱮᱠᱴ ᱯᱚᱨ ᱟᱨᱚ ᱡᱩᱫᱤ ᱞᱟᱹᱭ ᱟᱯᱮ ᱤᱧ ᱱᱚᱰᱮ ᱟᱣᱩᱴ ᱮᱱᱤᱢᱮᱥᱚᱱ ᱮᱢᱟ ᱯᱮ, ᱛᱟᱦᱚᱞᱮ ᱱᱚᱰᱮ ᱤᱧ ᱱᱚᱣᱟᱴᱟᱜ ᱱᱚᱝᱠᱟ ᱥᱟᱵ ᱡᱚᱴᱮᱫ ᱠᱟᱛᱮ ᱱᱚᱛᱮ ᱟᱹᱪᱩᱨ ᱠᱟᱛᱮ ᱟᱫᱚ ᱟᱣᱩᱴ ᱮᱱᱤᱢᱮᱥᱚᱱ ᱨᱮ ᱴᱤᱯᱟᱹ ᱞᱮᱠᱷᱟᱱ ᱜᱮ ᱚᱱᱟ ᱟᱣᱩᱴ ᱮᱱᱤᱢᱮᱥᱚᱱ ᱱᱚᱝᱠᱟ ᱟᱣᱩᱴ ᱮᱱᱤᱢᱮᱥᱚᱱᱚᱜᱼᱟ᱾ ᱟᱨ ᱱᱚᱣᱟ ᱞᱮᱠᱷᱟᱴᱟᱜ ᱜᱮ ᱡᱩᱫᱤ ᱟᱯᱮ ᱞᱟᱹᱭ ᱟᱯᱮ ᱡᱮ ᱟᱞᱯᱷᱟ ᱡᱩᱫᱤ ᱠᱚᱨᱟᱭᱟᱯᱮ, ᱚᱱᱟ ᱟᱞᱯᱷᱟ ᱠᱚᱨᱟᱣ ᱞᱮᱠᱷᱟᱱ ᱪᱤᱠᱟᱹᱜᱼᱟ? ᱚᱱᱟᱴᱟᱜ ᱞᱮᱠᱷᱟᱴᱟᱜ ᱥᱮ ᱵᱟᱝ ᱯᱷᱩᱴᱟᱹᱜᱼᱟ ᱵᱷᱟᱹᱜᱤ ᱞᱮᱠᱟ, ᱠᱩᱪ ᱠᱟᱹᱴᱤᱡ ᱠᱟᱹᱴᱤᱡ ᱯᱷᱩᱴᱟᱹᱜᱼᱟ᱾ ᱧᱮᱞ ᱢᱮ ᱯᱮ ᱪᱮᱫᱠᱟ ᱯᱷᱩᱴᱟᱹᱜ ᱠᱟᱱᱟ, ᱠᱟᱹᱴᱤᱡ ᱠᱟᱹᱴᱤᱡ ᱯᱷᱩᱴᱟᱹᱜ ᱠᱟᱱᱟ᱾ ᱛᱚ ᱞᱮᱠᱷᱟᱴᱟᱜ ᱜᱮ ᱠᱟᱹᱴᱤᱡ, ᱟᱨ ᱱᱚᱣᱟᱴᱟᱜ ᱡᱩᱫᱤ ᱯᱩᱨᱟᱹᱴᱟᱜ ᱛᱟᱦᱮᱱᱟ ᱛᱟᱦᱚᱞᱮ ᱞᱮᱠᱷᱟᱴᱟᱜ ᱜᱮ ᱡᱟᱹᱥᱛᱤ ᱯᱷᱩᱴᱟᱹᱜᱼᱟ᱾ ᱛᱚ ᱚᱱᱮ ᱚᱱᱠᱟ ᱡᱟᱹᱥᱛᱤ ᱯᱷᱩᱴᱟᱹᱜᱼᱟ, ᱵᱩᱡᱽ ᱫᱟᱲᱮᱭᱟᱜ ᱠᱟᱱᱟ ᱯᱮ? ᱛᱚ ᱮᱵᱟᱨᱮ ᱚᱱᱟ ᱚᱞ ᱢᱟ ᱮᱵᱟᱨᱮ ᱵᱩᱡᱽ ᱫᱟᱲᱮᱭᱟᱫᱟ ᱯᱮ ᱤᱧ ᱪᱮᱫᱠᱟ ᱚᱞ ᱟᱯᱮ᱾ ᱮᱵᱟᱨᱮ ᱟᱯᱮ ᱤᱪᱪᱷᱟᱹ ᱢᱚᱛᱚ ᱟᱯᱮ ᱚᱠᱟᱨᱮ ᱚᱞ ᱥᱟᱱᱟ ᱯᱮᱭᱟ, ᱚᱠᱟᱨᱮ ᱞᱟᱹᱭ ᱞᱟᱹᱭ ᱛᱮ ᱚᱞ ᱥᱟᱱᱟ ᱯᱮᱭᱟ, ᱟᱯᱮ ᱱᱚᱰᱮ ᱤᱪᱪᱷᱟᱹ ᱢᱚᱛᱚ ᱚᱞ ᱟᱯᱮ, ᱡᱟᱦᱟᱸ ᱵᱷᱤᱰᱤᱭᱳ ᱨᱮ ᱡᱟᱦᱟᱸ ᱨᱮ ᱫᱚᱨᱠᱟᱨ ᱦᱩᱭᱩᱜᱼᱟ ᱱᱚᱰᱮ ᱚᱞ ᱟᱯᱮ᱾ ᱮᱵᱟᱨᱮ ᱱᱚᱣᱟ ᱚᱞ ᱞᱮᱠᱷᱟᱴᱟᱜ ᱦᱩᱭ ᱠᱟᱱᱟ ᱥᱮ ᱵᱟᱝᱟ ᱠᱟᱹᱡ ᱟᱸᱡᱚᱢ ᱞᱮᱜᱮ ᱵᱚ᱾ ᱡᱟᱥᱴ ᱤᱧ ᱯᱞᱮ ᱠᱟᱛᱮ ᱤᱧ ᱪᱟᱹᱞᱩᱭᱮᱫᱟ᱾ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ᱾ ᱛᱚ ᱧᱮᱞ ᱢᱮ ᱯᱮ ᱞᱮᱠᱷᱟᱴᱟᱜ ᱪᱟᱹᱞᱩᱜ ᱠᱟᱱᱟ, ᱛᱚ ᱵᱩᱡᱽ ᱫᱟᱲᱮᱭᱟᱜ ᱠᱟᱱᱟ ᱯᱮ ᱞᱮᱠᱷᱟᱴᱟᱜ ᱚᱱᱮ ᱚᱱᱠᱟ ᱠᱟᱛᱮ ᱩᱰᱩᱠᱚᱜᱼᱟ᱾ ᱛᱚ ᱞᱮᱠᱷᱟᱴᱟᱜ ᱚᱱᱮ ᱚᱱᱠᱟ ᱠᱟᱛᱮ ᱩᱰᱩᱠᱚᱜᱼᱟ, ᱛᱚ ᱚᱱᱟ ᱵᱩᱡᱽ ᱫᱟᱲᱮ ᱠᱟᱫᱟ ᱯᱮ᱾ ᱮᱵᱟᱨᱮ ᱥᱟᱵ ᱢᱮ, ᱮᱵᱟᱨᱮ ᱪᱮᱫ ᱠᱟᱹᱢᱤᱭᱟᱯᱮ ᱵᱷᱤᱰᱤᱭᱳ ᱨᱮᱱᱟᱜ, ᱮᱵᱟᱨᱮ ᱪᱮᱫ ᱠᱟᱹᱢᱤᱭᱟ ᱥᱮ ᱚᱱᱟ ᱞᱮᱭᱟᱨ ᱚᱯᱥᱮᱱ ᱢᱮᱱᱟᱜᱼᱟ ᱥᱮ, ᱟᱯᱮ ᱡᱩᱫᱤ ᱞᱟᱹᱭ ᱯᱮ ᱚᱱᱟ ᱞᱮᱭᱟᱨ ᱚᱯᱥᱮᱱ ᱠᱚᱨᱮ ᱚᱱᱮ ᱚᱸᱰᱮ ᱡᱮ ᱚᱯᱥᱮᱱ ᱢᱮᱱᱟᱜᱼᱟ ᱥᱮ, ᱚᱱᱮ ᱚᱱᱟ ᱫᱟᱜᱽ ᱢᱮᱱᱟᱜᱼᱟ ᱥᱮ, ᱚᱱᱮ ᱚᱱᱟ ᱴᱨᱟᱱᱡᱮᱠᱥᱚᱱ ᱵᱷᱤᱰᱤᱭᱳ ᱨᱮᱱᱟᱜ ᱯᱟᱨᱴ ᱢᱤᱫᱴᱤᱝ ᱵᱤᱵᱷᱚᱠᱛᱚ, ᱱᱚᱰᱮ ᱢᱤᱫᱴᱤᱝ ᱯᱟᱨᱴ ᱢᱤᱫᱴᱤᱝ ᱵᱷᱟᱜᱽ ᱠᱟᱱᱟ, ᱱᱚᱣᱟ ᱢᱤᱫᱴᱤᱝ ᱯᱟᱨᱴ, ᱚᱱᱟ ᱢᱤᱫᱴᱤᱝ ᱴᱨᱟᱱᱡᱮᱠᱥᱚᱱ, ᱚᱱᱟ ᱢᱤᱫᱴᱤᱝ ᱴᱨᱟᱱᱡᱮᱠᱥᱚᱱ, ᱵᱟᱨᱭᱟ ᱴᱨᱟᱱᱡᱮᱠᱥᱚᱱ, ᱟᱨ ᱵᱟᱨᱭᱟ ᱴᱨᱟᱱᱡᱮᱠᱥᱚᱱ, ᱛᱟᱦᱚᱞᱮ ᱢᱤᱫᱴᱤᱝ ᱴᱨᱟᱱᱡᱮᱠᱥᱚᱱ, ᱵᱟᱨᱭᱟ ᱴᱨᱟᱱᱡᱮᱠᱥᱚᱱ, ᱯᱮᱭᱟ ᱴᱨᱟᱱᱡᱮᱠᱥᱚᱱ᱾ ᱧᱮᱞ ᱢᱮ, ᱚᱱᱟ ᱯᱮᱭᱟ ᱴᱨᱟᱱᱡᱮᱠᱥᱚᱱ ᱨᱮ ᱟᱯᱮ ᱡᱩᱫᱤ ᱞᱟᱹᱭᱟ ᱯᱮ ᱤᱧ ᱡᱮ ᱴᱨᱟᱱᱡᱮᱠᱥᱚᱱ ᱥᱮᱴᱤᱝ ᱟᱯᱮ, ᱡᱮ ᱵᱷᱤᱰᱤᱭᱳ ᱪᱟᱹᱞᱩ, ᱵᱷᱤᱰᱤᱭᱳ ᱴᱨᱟᱱᱡᱮᱠᱥᱚᱱ ᱥᱮᱴᱤᱝ ᱟᱯᱮ, ᱛᱟᱦᱚᱞᱮ ᱚᱱᱟ ᱴᱨᱟᱱᱡᱮᱠᱥᱚᱱ ᱴᱷᱮᱱ ᱱᱚᱰᱮ ᱴᱤᱯᱟᱹ ᱜᱚᱫ ᱠᱟᱜ ᱯᱮ, ᱴᱷᱤᱠ ᱜᱮᱭᱟ? ᱚᱱᱟ ᱱᱚᱰᱮ ᱴᱷᱮᱱ ᱴᱤᱯᱟᱹ ᱠᱮᱫᱟ ᱯᱮ, ᱴᱤᱯᱟᱹ ᱞᱮᱠᱷᱟᱱ ᱟᱯᱮ ᱪᱮᱫ ᱞᱮᱠᱟᱱ ᱴᱨᱟᱱᱡᱮᱠᱥᱚᱱ ᱮᱢᱟ ᱯᱮ, 3D transaction ᱥᱮ ᱱᱚᱝᱠᱟ ᱡᱟᱦᱟᱸ ᱟᱹᱰᱤ ᱜᱟᱱ ᱴᱨᱟᱱᱡᱮᱠᱥᱚᱱ ᱢᱮᱱᱟᱜᱼᱟ, ᱱᱚᱝᱠᱟ ᱚᱱᱟ ᱨᱮ ᱴᱤᱯᱟᱹ ᱞᱮᱠᱷᱟᱱ ᱜᱮ ᱟᱹᱰᱤ ᱜᱟᱱ ᱴᱨᱟᱱᱡᱮᱠᱥᱚᱱ ᱢᱮᱱᱟᱜᱼᱟ᱾ ᱮᱵᱟᱨ ᱥᱟᱵ ᱢᱮ ᱤᱧ 3D transaction ᱮᱢᱚᱱ, ᱥᱟᱵ ᱢᱮ ᱱᱚᱣᱟ ᱴᱨᱟᱱᱡᱮᱠᱥᱚᱱ ᱤᱧ ᱮᱢᱟ, ᱱᱚᱣᱟ ᱚᱱᱟᱴᱟᱜ ᱤᱧ ᱮᱢ ᱠᱟᱫᱟ᱾ ᱥᱟᱵ ᱢᱮ ᱱᱚᱣᱟᱴᱟᱜ ᱤᱧ ᱴᱨᱟᱱᱡᱮᱠᱥᱚᱱ, ᱟᱨᱚ ᱱᱚᱣᱟ ᱴᱨᱟᱱᱡᱮᱠᱥᱚᱱ ᱨᱮᱦᱚᱸ ᱴᱤᱯᱟᱹ ᱠᱟᱹᱫᱟᱹᱧ, ᱟᱨᱚ ᱠᱞᱟᱥᱤᱠᱮᱞ, ᱥᱟᱵ ᱢᱮ ᱱᱚᱣᱟᱴᱟᱜ ᱤᱧ ᱱᱤᱭᱩ ᱴᱨᱟᱱᱡᱮᱠᱥᱚᱱ, ᱡᱩᱢ ᱟᱣᱩᱴᱚᱜᱼᱟ, ᱡᱩᱢ ᱤᱱᱚᱜᱼᱟ᱾ ᱥᱟᱵ ᱢᱮ ᱤᱧ ᱱᱚᱣᱟ ᱴᱨᱟᱱᱡᱮᱠᱥᱚᱱ ᱦᱚᱸ ᱥᱤᱞᱮᱠᱴ ᱠᱮᱫᱟ, ᱱᱚᱣᱟ ᱴᱨᱟᱱᱡᱮᱠᱥᱚᱱ ᱥᱮ ᱱᱚᱣᱟᱧ ᱮᱢ ᱠᱮᱫᱟ᱾ ᱮᱵᱟᱨᱮ ᱱᱚᱣᱟ ᱪᱮᱫᱠᱟ ᱦᱩᱭ ᱠᱟᱱᱟ ᱥᱮ ᱵᱟᱝᱟ, ᱱᱚᱣᱟ ᱠᱚ ᱧᱮᱞ ᱞᱮᱜᱮ ᱵᱚ᱾ ᱴᱨᱟᱱᱡᱮᱠᱥᱚᱱ ᱪᱮᱫᱠᱟ? ᱠᱳᱨᱤᱭᱳᱜᱨᱟᱯᱷᱟᱨ ᱥᱟᱶ ᱨᱟᱡᱮᱱᱫᱨ ᱧᱮᱞ ᱢᱮ, ᱚᱱᱠᱟ ᱡᱩᱢ ᱟᱣᱩᱴ ᱡᱩᱢ ᱤᱱᱚᱜ ᱠᱟᱱᱟ᱾ ᱟᱯᱮ ᱟᱨ ᱱᱚᱰᱮ ᱦᱚᱸ ᱧᱮᱞ ᱯᱮ, ᱱᱚᱰᱮ ᱡᱩᱢ ᱟᱞᱮᱭᱟᱜ ᱥᱴᱩᱰᱤᱭᱳ ᱨᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫ? ᱚᱱᱮ ᱚᱱᱠᱟᱜ ᱠᱟᱱᱟ, ᱚᱱᱮ ᱚᱱᱠᱟ, ᱚᱱᱮ ᱚᱱᱟ ᱴᱨᱟᱱᱡᱮᱠᱥᱚᱱ ᱠᱚᱦᱚᱸ ᱟᱯᱮ ᱱᱚᱰᱮ ᱥᱤᱞᱮᱠᱴ ᱫᱟᱲᱮᱭᱟᱜᱼᱟ ᱯᱮ, ᱚᱱᱮ ᱚᱱᱠᱟ ᱠᱟᱛᱮ ᱟᱯᱮ ᱴᱨᱟᱱᱡᱮᱠᱥᱚᱱ ᱠᱚ ᱮᱢ ᱫᱟᱲᱮᱭᱟᱜᱼᱟ ᱯᱮ᱾ ᱛᱚ ᱚᱱᱮ ᱚᱱᱟ ᱵᱷᱤᱰᱤᱭᱳ ᱮᱰᱤᱴᱤᱝ ᱨᱮᱱᱟᱜ ᱚᱱᱮ ᱚᱱᱟ ᱡᱟᱥᱴ ᱚᱠᱟ ᱯᱟᱨᱴ ᱠᱚᱧ ᱫᱮᱠᱷᱟᱣ ᱯᱮ, ᱛᱚ ᱱᱚᱣᱟ ᱠᱚ ᱵᱩᱡᱽ ᱫᱟᱲᱮ ᱠᱟᱫᱟ᱾ ᱵᱮᱯᱟᱨ ᱥᱟᱵ ᱢᱮ ᱟᱯᱮ ᱱᱚᱣᱟ ᱵᱷᱤᱰᱤᱭᱳ ᱨᱮ ᱡᱩᱫᱤ ᱟᱯᱮ ᱡᱩᱫᱤ ᱞᱟᱹᱭ ᱯᱮ ᱢᱤᱣᱡᱤᱠ ᱮᱢᱟ ᱯᱮ, ᱵᱮᱠᱜᱨᱟᱣᱩᱱᱰ ᱢᱤᱣᱡᱤᱠ ᱮᱢᱟ ᱯᱮ, ᱛᱟᱦᱚᱞᱮ ᱟᱯᱮ ᱪᱤᱠᱟᱹᱭᱟ ᱯᱮ? ᱚᱱᱟ ᱚᱰᱤᱭᱳ ᱞᱟᱭᱵᱨᱮᱨᱤ ᱢᱮᱱᱟᱜᱼᱟ ᱥᱮ, ᱚᱱᱟ ᱚᱰᱤᱭᱳ ᱞᱟᱭᱵᱨᱮᱨᱤ ᱨᱮ ᱴᱤᱯᱟᱹ ᱜᱚᱫ ᱠᱟᱜ ᱯᱮ, ᱴᱷᱤᱠ ᱜᱮᱭᱟ? ᱚᱰᱤᱭᱳ ᱞᱟᱭᱵᱨᱮᱨᱤ ᱨᱮ ᱴᱤᱯᱟᱹ ᱯᱚᱨ ᱧᱮᱞ ᱯᱮ, ᱴᱤᱯᱟᱹ ᱞᱮᱠᱷᱟᱱ ᱪᱮᱫᱠᱟ ᱠᱟᱛᱮ ᱦᱤᱡᱩᱜᱼᱟ, ᱧᱮᱞ ᱯᱮ, ᱚᱱᱟ ᱨᱮ ᱴᱤᱯᱟᱹ ᱞᱮᱠᱷᱟᱱ ᱜᱮ ᱪᱮᱫᱠᱟ ᱦᱤᱡᱩᱜᱼᱟ, ᱱᱚᱝᱠᱟ ᱟᱢᱟᱜ ᱯᱷᱳᱱ ᱨᱮᱱᱟᱜ ᱥᱮ ᱢᱮᱢᱳᱨᱤ, ᱟᱢᱟᱜ ᱯᱷᱳᱱ ᱡᱟᱦᱟᱸ ᱨᱮᱱᱟᱜ ᱜᱮ ᱪᱤᱯ ᱨᱮ ᱡᱟᱦᱟᱸ ᱛᱤᱱᱟᱹᱜ ᱜᱮ ᱞᱳᱰ ᱢᱮᱱᱟᱜᱼᱟ, ᱥᱮᱨᱮᱧ ᱠᱚ ᱚᱴᱳᱢᱮᱴᱤᱠᱞᱤ ᱱᱚᱰᱮ ᱥᱳᱭᱟᱭ, ᱴᱷᱤᱠ ᱜᱮᱭᱟ? ᱮᱵᱟᱨ ᱱᱚᱰᱮ ᱡᱟᱦᱟᱸ ᱥᱮᱨᱮᱧ ᱠᱚᱜᱮ ᱥᱳᱭᱟᱭ, ᱮᱵᱟᱨ ᱱᱚᱣᱟ ᱥᱮᱨᱮᱧ ᱠᱚᱜᱮ ᱟᱯᱮ ᱥᱟᱵ ᱢᱮ ᱡᱟᱦᱟᱸ ᱥᱮᱨᱮᱧ ᱜᱮᱢ ᱥᱤᱞᱮᱠᱴ, ᱡᱟᱦᱟᱸ ᱥᱮᱨᱮᱧ ᱜᱮ ᱟᱯᱮ ᱱᱚᱰᱮ ᱟᱸᱡᱚᱢ ᱫᱟᱲᱮᱭᱟᱜᱼᱟ ᱯᱮ ᱱᱚᱝᱠᱟ, ᱵᱩᱡᱽ ᱫᱟᱲᱮᱭᱟᱜ ᱠᱟᱱᱟ ᱯᱮ, ᱥᱮᱨᱮᱧ ᱱᱚᱝᱠᱟ ᱟᱸᱡᱚᱢ ᱠᱟᱛᱮ ᱟᱯᱮ ᱥᱤᱞᱮᱠᱴ ᱫᱟᱲᱮᱭᱟᱜᱼᱟ ᱯᱮ᱾ ᱛᱚ ᱮᱵᱟᱨᱮ ᱱᱚᱰᱮ ᱱᱚᱝᱠᱟ ᱥᱮᱨᱮᱧ ᱟᱸᱡᱚᱢ ᱟᱸᱡᱚᱢ ᱛᱮ ᱟᱯᱮ ᱥᱤᱞᱮᱠᱴ ᱫᱟᱲᱮᱭᱟᱜᱼᱟ, ᱱᱚᱝᱠᱟ ᱥᱮᱨᱮᱧ ᱟᱸᱡᱚᱢ ᱟᱸᱡᱚᱢ ᱛᱮ ᱟᱯᱮ ᱱᱚᱰᱮ ᱥᱤᱞᱮᱠᱴ ᱫᱟᱲᱮᱭᱟᱜᱼᱟ ᱯᱮ ᱚᱠᱟ ᱥᱮᱨᱮᱧ ᱠᱩᱥᱤᱭᱟᱜ ᱠᱟᱱᱟ, ᱱᱚᱣᱟ ᱥᱮᱨᱮᱧ ᱟᱯᱮ ᱱᱚᱝᱠᱟ ᱱᱚᱝᱠᱟ ᱵᱟᱪᱷᱟ ᱵᱟᱪᱷᱟ ᱛᱮ ᱟᱸᱡᱚᱢ ᱠᱟᱛᱮ ᱟᱯᱮ ᱱᱚᱣᱟ ᱥᱮᱨᱮᱧ, ᱟᱫᱚ ᱪᱤᱠᱟᱹᱭ ᱯᱮ, ᱚᱱᱟ ᱯᱞᱟᱥ ᱟᱨ ᱯᱞᱮ ᱢᱮᱱᱟᱜᱼᱟ ᱥᱮ, ᱚᱱᱟ ᱯᱞᱟᱥ ᱟᱭᱠᱚᱱ ᱨᱮ ᱴᱤᱯᱟᱹ ᱞᱮᱠᱷᱟᱱ ᱜᱮ ᱚᱞᱨᱮᱰᱤ ᱱᱚᱰᱮ ᱡᱳᱜᱚᱜᱼᱟ, ᱴᱷᱤᱠ ᱜᱮᱭᱟ᱾ ᱤᱧ ᱱᱚᱰᱮ ᱴᱤᱯᱟᱹ ᱠᱤᱫᱟᱹᱧ, ᱚᱞᱨᱮᱰᱤ ᱡᱳᱜ ᱮᱱᱟ᱾ ᱧᱮᱞ ᱯᱮ, ᱚᱱᱟ ᱥᱮᱨᱮᱧ ᱴᱟᱜ ᱦᱮᱡ ᱮᱱᱟ, ᱚᱱᱟ ᱥᱮᱨᱮᱧ ᱴᱟᱜ ᱦᱮᱡ ᱮᱱᱟ᱾ ᱛᱚ ᱮᱵᱟᱨᱮ ᱱᱚᱣᱟ ᱥᱮᱨᱮᱧ ᱴᱟᱜ ᱡᱮ ᱦᱮᱡ ᱮᱱᱟ, ᱮᱵᱟᱨ ᱱᱚᱣᱟ ᱥᱮᱨᱮᱧ ᱮᱵᱟᱨᱮ ᱪᱤᱠᱟᱹᱭ ᱯᱮ, ᱱᱚᱣᱟ ᱥᱮᱨᱮᱧ ᱡᱮ ᱦᱮᱡ ᱮᱱᱟ, ᱱᱚᱣᱟ ᱥᱮᱨᱮᱧ ᱫᱚ ᱮᱵᱟᱨᱮ ᱪᱤᱠᱟᱹᱭ ᱯᱮ, ᱱᱚᱣᱟ ᱥᱮᱨᱮᱧ ᱨᱮᱱᱟᱜ ᱮᱵᱟᱨᱮ ᱢᱤᱭᱩᱡᱤᱠ ᱴᱟᱜ ᱦᱮᱱᱟᱜᱼᱟ ᱥᱮ ᱛᱤᱱᱟᱹᱜ, ᱟᱯᱮ ᱥᱟᱢᱱᱮ ᱵᱷᱤᱰᱤᱭᱳ ᱨᱮᱱᱟᱜ ᱢᱤᱭᱩᱡᱤᱠ ᱡᱟᱦᱟᱸ ᱢᱮᱱᱟᱜᱼᱟ ᱟᱨ ᱱᱚᱣᱟ ᱵᱮᱠᱜᱨᱟᱣᱩᱱᱰ ᱥᱟᱣᱩᱱᱰ ᱨᱮᱱᱟᱜ ᱢᱤᱭᱩᱡᱤᱠ, ᱵᱮᱠᱜᱨᱟᱣᱩᱱᱰ ᱥᱟᱣᱩᱱᱰ ᱨᱮᱱᱟᱜ ᱢᱤᱭᱩᱡᱤᱠ ᱴᱟᱜ ᱠᱟᱹᱡ ᱠᱚᱢᱟᱭ ᱯᱮ᱾ ᱪᱤᱠᱟᱹ ᱠᱟᱛᱮ ᱠᱚᱢᱟᱭ ᱯᱮ? ᱧᱮᱞ ᱯᱮ, ᱵᱮᱠᱜᱨᱟᱣᱩᱱᱰ ᱥᱟᱣᱩᱱᱰ ᱚᱱᱟ ᱡᱟᱦᱟᱸ ᱵᱷᱤᱰᱤᱭᱳ, ᱡᱟᱦᱟᱸ ᱥᱮᱨᱮᱧ ᱦᱟᱛᱟᱣ ᱠᱮᱫᱟ ᱯᱮ, ᱡᱟᱦᱟᱸ ᱥᱮᱨᱮᱧ ᱥᱟᱵ ᱢᱮ ᱱᱚᱣᱟ ᱥᱮᱨᱮᱧ ᱜᱤᱧ ᱦᱟᱛᱟᱣ ᱠᱮᱫᱟ, ᱚᱱᱮ ᱚᱱᱟ ᱥᱮ ᱵᱮᱠᱜᱨᱟᱣᱩᱱᱰ ᱥᱟᱣᱩᱱᱰ, ᱚᱱᱮ ᱚᱱᱟᱴᱟᱜ ᱨᱮ ᱴᱤᱯᱟᱹ ᱠᱮᱫᱟ ᱯᱮ, ᱚᱱᱮ ᱚᱱᱟᱴᱟᱜ ᱨᱮ ᱴᱤᱯᱟᱹᱭᱟ ᱯᱮ, ᱚᱱᱮ ᱚᱱᱟᱴᱟᱜ ᱨᱮ ᱴᱤᱯᱟᱹᱭᱟ ᱯᱮ, ᱴᱷᱤᱠ ᱜᱮᱭᱟ᱾ ᱚᱱᱟᱴᱟᱜ ᱨᱮ ᱴᱤᱯᱟᱹ ᱞᱮᱠᱷᱟᱱ ᱜᱮ, ᱴᱤᱯᱟᱹ ᱞᱮᱠᱷᱟᱱ ᱱᱚᱝᱠᱟ, ᱮᱵᱟᱨᱮ ᱱᱚᱝᱠᱟ ᱤᱱᱴᱟᱨᱯᱷᱮᱥ ᱦᱤᱡᱩᱜᱼᱟ, ᱚᱱᱮ ᱚᱱᱠᱟ, ᱴᱷᱤᱠ ᱜᱮᱭᱟ᱾ ᱮᱵᱟᱨᱮ ᱵᱷᱚᱞᱤᱭᱩᱢ ᱚᱯᱥᱮᱱ ᱨᱮ ᱴᱤᱯᱟᱹᱭᱟ ᱯᱮ, ᱚᱱᱟ ᱵᱷᱚᱞᱤᱭᱩᱢ ᱚᱯᱥᱮᱱ ᱨᱮ ᱡᱟᱹᱥᱛᱤ ᱠᱤᱪᱷᱩ ᱵᱟᱝ ᱠᱚᱨᱟᱣ ᱦᱩᱭᱩᱜ ᱛᱟᱯᱮᱭᱟ, ᱟᱯᱮ ᱵᱷᱚᱞᱤᱭᱩᱢ ᱚᱯᱥᱮᱱ ᱨᱮ ᱴᱤᱯᱟᱹᱭᱟ ᱯᱮ, ᱵᱷᱚᱞᱤᱭᱩᱢ ᱚᱯᱥᱮᱱ ᱨᱮ ᱴᱤᱯᱟᱹ ᱞᱮᱠᱷᱟᱱ ᱜᱮ ᱟᱯᱮ ᱧᱮᱞ ᱯᱮ, ᱚᱱᱮ ᱵᱷᱚᱞᱤᱭᱩᱢ ᱨᱮᱱᱟᱜ ᱚᱱᱟ ᱥᱟᱣᱩᱱᱰ ᱴᱟᱜ ᱢᱮᱱᱟᱜᱼᱟ ᱥᱮ, ᱱᱚᱰᱮ 100 ᱠᱚᱨᱟ ᱢᱮᱱᱟᱜᱼᱟ, ᱚᱱᱟ 100 ᱥᱟᱣᱩᱱᱰ ᱴᱟᱜ ᱥᱮ ᱮᱠᱵᱟᱨᱮ ᱠᱚᱢᱟᱭ ᱯᱮ᱾ ᱵᱮᱠᱜᱨᱟᱣᱩᱱᱰ ᱥᱟᱣᱩᱱᱰ ᱡᱮᱦᱮᱛᱩ ᱮᱢᱟ ᱯᱮ, ᱧᱮᱞ ᱯᱮ, ᱢᱤᱭᱩᱡᱤᱠ ᱡᱩᱫᱤ ᱮᱢᱟ ᱯᱮ, ᱛᱟᱦᱚᱞᱮ 9, 10 ᱚᱱᱮ ᱚᱱᱠᱟ ᱜᱮ ᱫᱚᱦᱚ ᱠᱟᱜ ᱯᱮ, ᱴᱷᱤᱠ ᱜᱮᱭᱟ᱾ ᱟᱯᱮ ᱚᱱᱟ 10 ᱪᱮᱛᱟᱱ ᱨᱮ ᱠᱤ 12 ᱪᱮᱛᱟᱱ ᱨᱮ ᱱᱚᱝᱠᱟ ᱡᱟᱹᱥᱛᱤ ᱫᱚᱦᱚ ᱠᱟᱜ ᱯᱮ, ᱴᱷᱤᱠ ᱜᱮᱭᱟ᱾ ᱚᱱᱠᱟ ᱫᱚᱦᱚ ᱠᱟᱛᱮᱫ ᱟᱯᱮ ᱡᱟᱥᱴ ᱟᱫᱚ ᱱᱚᱣᱟ ᱪᱤᱱᱦᱟᱹ ᱦᱮᱱᱟᱜ ᱥᱮ, ᱱᱚᱣᱟ ᱪᱤᱱᱦᱟᱹ, ᱚᱱᱮ ᱚᱱᱟ ᱪᱤᱱᱦᱟᱹ, ᱱᱚᱣᱟ ᱪᱤᱱᱦᱟᱹ ᱨᱮ ᱴᱤᱯᱟᱹ ᱜᱚᱫ ᱠᱟᱜ ᱯᱮ᱾ ᱴᱤᱯᱟᱹ ᱞᱮᱠᱷᱟᱱ ᱱᱚᱝᱠᱟ ᱫᱟᱹᱲᱟᱭ, ᱴᱷᱤᱠ ᱜᱮᱭᱟ᱾ ᱟᱫᱚ ᱧᱮᱞ ᱢᱮ, ᱡᱟᱹᱥᱛᱤ ᱵᱟᱝ ᱟᱸᱡᱚᱢᱚᱜᱼᱟ᱾ ᱛᱚ ᱧᱮᱞ ᱢᱮ ᱟᱯᱮ᱾ ᱛᱮᱦᱮᱧ ᱟᱵᱚ ᱠᱚ ᱛᱟᱞᱟᱨᱮ ᱟᱨ ᱧᱮᱞ ᱢᱮ, ᱵᱮᱠᱜᱨᱟᱣᱩᱱᱰ ᱥᱟᱣᱩᱱᱰ ᱢᱤᱭᱩᱡᱤᱠ ᱦᱚᱸ ᱟᱸᱡᱚᱢ ᱧᱟᱢᱚᱜ ᱠᱟᱱᱟ᱾ ᱛᱚ ᱵᱮᱠᱜᱨᱟᱣᱩᱱᱰ ᱥᱟᱣᱩᱱᱰ ᱡᱟᱹᱥᱛᱤ ᱵᱟᱝ ᱟᱸᱡᱚᱢᱚᱜ ᱠᱟᱱᱟ᱾ ᱛᱚ ᱜᱟᱛᱮ ᱠᱚ, ᱟᱯᱮ ᱱᱚᱝᱠᱟ ᱠᱟᱛᱮ ᱟᱯᱮ ᱵᱮᱠᱜᱨᱟᱣᱩᱱᱰ ᱥᱟᱣᱩᱱᱰ ᱠᱚ, ᱟᱯᱮ ᱢᱤᱭᱩᱡᱤᱠ ᱠᱚ ᱮᱰ ᱫᱟᱲᱮᱭᱟᱜᱼᱟ ᱯᱮ᱾ ᱱᱚᱝᱠᱟ ᱠᱟᱛᱮ ᱮᱰ ᱟᱯᱮ᱾ ᱤᱧ ᱱᱚᱝᱠᱟ ᱠᱟᱛᱮ ᱜᱮ ᱵᱷᱤᱰᱤᱭᱳ ᱢᱤᱭᱩᱡᱤᱠ ᱠᱚᱧ ᱮᱰ ᱜᱮᱭᱟ᱾ ᱛᱚ ᱟᱯᱮ ᱱᱚᱝᱠᱟ ᱠᱟᱛᱮ ᱮᱰ ᱟᱯᱮ᱾ ᱛᱚ ᱵᱩᱡᱽ ᱫᱟᱲᱮᱭᱟᱫᱟ ᱯᱮ ᱤᱧ ᱵᱷᱤᱰᱤᱭᱳ ᱨᱮ᱾ ᱛᱟᱦᱚᱞᱮ ᱤᱧ ᱱᱚᱣᱟ ᱵᱷᱤᱰᱤᱭᱳ ᱨᱮ ᱪᱮᱫ ᱪᱮᱫ ᱤᱧ ᱫᱮᱠᱷᱟᱣ ᱯᱮᱭᱟ, ᱵᱷᱤᱰᱤᱭᱳ ᱪᱮᱠᱟ ᱠᱟᱛᱮ ᱞᱮᱯᱷᱴ ᱥᱮᱫ ᱜᱮᱫᱟᱵᱚ, ᱨᱟᱭᱤᱴ ᱥᱮᱫ ᱜᱮᱫᱟᱵᱚ, ᱛᱟᱞᱟᱨᱮ ᱜᱮᱫᱟᱵᱚ, ᱪᱮᱫ ᱞᱮᱠᱟ᱾ ᱟᱨ ᱥᱟᱵ ᱢᱮ, ᱮᱵᱟᱨ ᱱᱚᱣᱟ ᱵᱷᱤᱰᱤᱭᱳ ᱨᱮ ᱟᱨ ᱢᱤᱫᱴᱤᱝ ᱫᱮᱠᱷᱟᱣ ᱯᱮ ᱜᱤᱧ, ᱟᱨ ᱢᱤᱫᱴᱤᱝ ᱢᱟᱱᱮ ᱱᱚᱣᱟ ᱵᱷᱤᱰᱤᱭᱳ ᱨᱮ ᱥᱟᱵ ᱢᱮ ᱯᱤᱠᱪᱟᱨ ᱯᱮ ᱮᱰ ᱟᱯᱮ, ᱥᱟᱵ ᱢᱮ ᱯᱤᱠᱪᱟᱨ ᱡᱚᱠᱷᱚᱱ ᱮᱰ ᱟᱯᱮ, ᱛᱟᱦᱚᱞᱮ ᱪᱮᱫ ᱞᱮᱠᱟ ᱠᱟᱛᱮ ᱯᱤᱠᱪᱟᱨ ᱮᱰ ᱟᱯᱮ? ᱛᱟᱦᱚᱞᱮ ᱯᱤᱠᱪᱟᱨ ᱡᱚᱠᱷᱚᱱ ᱮᱰ ᱟᱯᱮ ᱱᱚᱣᱟ ᱵᱷᱤᱰᱤᱭᱳ ᱨᱮ, ᱛᱟᱦᱚᱞᱮ ᱚᱱᱟ ᱞᱮᱭᱟᱨ ᱚᱯᱥᱮᱱ ᱢᱮᱱᱟᱜᱼᱟ ᱥᱮ, ᱚᱱᱟ ᱞᱮᱭᱟᱨ ᱚᱯᱥᱮᱱ ᱨᱮ ᱪᱟᱞᱟᱜ ᱟᱯᱮ, ᱴᱷᱤᱠ ᱟᱪᱷᱮ᱾ ᱞᱮᱭᱟᱨ ᱚᱯᱥᱮᱱ ᱨᱮ ᱪᱟᱞᱟᱣ ᱠᱟᱛᱮ, ᱟᱯᱮ ᱞᱮᱭᱟᱨ ᱚᱯᱥᱮᱱ ᱨᱮ ᱪᱟᱞᱟᱣ ᱠᱟᱛᱮ ᱚᱱᱟ ᱞᱮᱭᱟᱨ ᱚᱯᱥᱮᱱ ᱨᱮ ᱴᱤᱯᱟᱹ ᱠᱮᱫᱟ ᱯᱮ᱾ ᱞᱮᱭᱟᱨ ᱚᱯᱥᱮᱱ ᱨᱮ ᱴᱤᱯᱟᱹ ᱯᱚᱨ ᱟᱯᱮ ᱧᱮᱞ ᱯᱮ, ᱱᱚᱰᱮ ᱢᱤᱰᱤᱭᱟ ᱚᱯᱥᱮᱱ ᱢᱮᱱᱟᱜᱼᱟ ᱥᱮ, ᱚᱱᱟ ᱢᱤᱰᱤᱭᱟ ᱚᱯᱥᱮᱱ ᱨᱮ ᱴᱤᱯᱟᱹᱭᱟᱯᱮ, ᱴᱷᱤᱠ ᱟᱪᱷᱮ᱾ ᱢᱤᱰᱤᱭᱟ ᱚᱯᱥᱮᱱ ᱨᱮ ᱴᱤᱯᱟᱹ ᱯᱚᱨ ᱱᱚᱰᱮ ᱚᱞᱨᱮᱰᱤ ᱟᱹᱰᱤ ᱜᱟᱱ ᱜᱮ ᱯᱤᱠᱪᱟᱨ ᱧᱮᱞ ᱧᱟᱢᱟᱭ, ᱴᱷᱤᱠ ᱜᱮᱭᱟ᱾ ᱥᱟᱵ ᱢᱮ ᱤᱧ ᱡᱟᱦᱟᱸ ᱯᱤᱠᱪᱟᱨ ᱜᱮ, ᱤᱧ ᱥᱟᱵ ᱢᱮ ᱱᱚᱣᱟ ᱯᱤᱠᱪᱟᱨ ᱤᱧ ᱦᱟᱛᱟᱣ ᱮᱫᱟ, ᱥᱟᱵ ᱢᱮ ᱱᱚᱣᱟ ᱯᱤᱠᱪᱟᱨ ᱤᱧ ᱦᱟᱛᱟᱣ ᱮᱫᱟ, ᱥᱟᱵ ᱢᱮ ᱱᱚᱣᱟ ᱯᱤᱠᱪᱟᱨ ᱤᱧ ᱦᱟᱛᱟᱣ ᱮᱫᱟ᱾ ᱮᱵᱟᱨ ᱱᱚᱣᱟ ᱯᱤᱠᱪᱟᱨ ᱱᱚᱰᱮᱧ ᱵᱟᱹᱭᱥᱟᱹᱣ ᱠᱟᱜ ᱠᱟᱱᱟ ᱱᱚᱝᱠᱟ᱾ ᱮᱵᱟᱨ ᱱᱚᱛᱮ ᱱᱚᱰᱮᱧ ᱵᱩᱡᱷᱟᱹᱣ ᱠᱟᱜ ᱠᱟᱱᱟ᱾ ᱮᱵᱟᱨᱮ ᱱᱚᱰᱮ ᱵᱩᱡᱷᱟᱹᱣ ᱠᱮᱫᱟ ᱯᱮ, ᱮᱵᱟᱨ ᱱᱚᱰᱮ ᱚᱱᱟ, ᱮᱵᱟᱨ ᱱᱚᱣᱟ ᱯᱤᱠᱪᱟᱨ ᱴᱟ ᱛᱤᱱᱟᱹᱜ ᱯᱚᱨᱡᱚᱱᱛᱚ ᱫᱮᱠᱷᱟᱭᱟᱢ, ᱱᱚᱣᱟ ᱯᱤᱠᱪᱟᱨ ᱴᱟ ᱫᱮᱠᱷᱟ ᱞᱟᱹᱜᱤᱫ ᱱᱚᱰᱮ ᱡᱟᱥᱴ ᱚᱱᱮ ᱦᱚᱯᱚᱱᱮᱜᱼᱟᱹᱧ, ᱚᱱᱮ ᱦᱚᱯᱚᱱ ᱠᱤᱫᱟᱹᱧ᱾ ᱮᱵᱟᱨ ᱱᱚᱣᱟ ᱯᱤᱠᱪᱟᱨ ᱚᱱᱮ ᱚᱸᱰᱮ ᱠᱷᱚᱱᱟᱜ ᱜᱮ ᱚᱴᱳᱢᱮᱴᱤᱠᱞᱤ ᱥᱳᱭᱟ᱾ ᱧᱮᱞ ᱯᱮ, ᱪᱟᱹᱞᱩᱭ ᱫᱟᱹᱧ, ᱵᱷᱤᱰᱤᱭᱳ ᱴᱟ ᱢᱤᱫ ᱫᱷᱟᱣ ᱤᱧ ᱪᱟᱹᱞᱩᱣᱟᱜ ᱠᱟᱱᱟ, ᱛᱚᱵᱮ ᱵᱩᱡᱽ ᱫᱟᱲᱮᱭᱟᱜᱼᱟ ᱯᱮ᱾ ᱛᱚ ᱧᱮᱞ ᱢᱮ ᱪᱮᱫ ᱞᱮᱠᱟ ᱠᱟᱛᱮ ᱦᱤᱡᱩᱜᱼᱟ ᱯᱤᱠᱪᱟᱨ ᱴᱟ, ᱧᱮᱞ ᱯᱮ᱾ ᱩᱱᱠᱤᱱ ᱫᱚ ᱦᱮᱡ ᱮᱱᱟ ᱱᱚᱝᱠᱟ ᱠᱟᱛᱮ᱾ ᱮᱵᱟᱨ ᱱᱚᱣᱟ ᱨᱮ ᱡᱩᱫᱤ ᱟᱯᱮ ᱮᱱᱤᱢᱮᱥᱚᱱ ᱮᱢᱟ ᱯᱮ, ᱛᱟᱦᱚᱞᱮ ᱮᱱᱤᱢᱮᱥᱚᱱ ᱨᱮ ᱴᱤᱯᱟᱹᱭᱟᱯᱮ, ᱚᱱᱟ ᱮᱱᱤᱢᱮᱥᱚᱱ ᱨᱮ ᱴᱤᱯᱟᱹᱭᱟᱯᱮ, ᱮᱱᱤᱢᱮᱥᱚᱱ ᱨᱮ ᱴᱤᱯᱟᱹ ᱞᱮᱠᱷᱟᱱ ᱜᱮ ᱮᱱᱤᱢᱮᱥᱚᱱ ᱨᱮ ᱯᱷᱮᱰ ᱮᱱᱤᱢᱮᱥᱚᱱ, ᱯᱚᱯ ᱮᱱᱤᱢᱮᱥᱚᱱ ᱱᱚᱝᱠᱟ ᱠᱟᱛᱮ ᱦᱤᱡᱩᱜᱼᱟ᱾ ᱧᱮᱞ ᱯᱮ, ᱮᱱᱤᱢᱮᱥᱚᱱ ᱨᱮ ᱴᱤᱯᱟᱹ ᱮᱢ ᱟᱠᱟᱫᱟ, ᱛᱚ ᱮᱱᱤᱢᱮᱥᱚᱱ ᱨᱮ ᱮᱢ ᱠᱟᱛᱮ ᱪᱮᱫ ᱞᱮᱠᱟ ᱠᱟᱛᱮ ᱦᱤᱡᱩᱜ ᱠᱟᱱᱟ ᱞᱮᱠᱷᱟᱴᱟ ᱠᱚ ᱧᱮᱞ ᱯᱮ᱾ ᱧᱮᱞ ᱯᱮ᱾ ᱛᱚ ᱞᱮᱠᱷᱟ ᱠᱚ ᱚᱱᱮ ᱚᱱᱠᱟ ᱠᱟᱛᱮ ᱦᱤᱡᱩᱜᱼᱟ ᱮᱱᱤᱢᱮᱥᱚᱱ ᱨᱮ ᱴᱤᱯᱟᱹ ᱯᱚᱨ, ᱴᱷᱤᱠ ᱜᱮᱭᱟ᱾ ᱚᱱᱮ ᱚᱱᱠᱟ ᱠᱟᱛᱮ ᱞᱮᱠᱷᱟ ᱠᱚ ᱦᱤᱡᱩᱜᱼᱟ᱾ ᱟᱯᱮ ᱚᱱᱮ ᱚᱱᱠᱟ ᱠᱟᱛᱮ ᱮᱱᱤᱢᱮᱥᱚᱱ ᱮᱢ ᱯᱮ᱾ ᱟᱯᱮ ᱡᱩᱫᱤ ᱟᱨᱚ ᱚᱠᱟᱨᱮ ᱵᱷᱤᱰᱤᱭᱳ ᱨᱮᱱᱟᱜ ᱫᱚᱨᱠᱟᱨ ᱦᱩᱭᱩᱜᱼᱟ, ᱟᱯᱮ ᱱᱚᱰᱮ ᱜᱮ ᱵᱷᱤᱰᱤᱭᱳ ᱮᱢᱟ ᱯᱮ, ᱥᱮ ᱞᱮᱭᱟᱨ ᱚᱯᱥᱚᱱ, ᱚᱱᱟ ᱞᱮᱭᱟᱨ ᱚᱯᱥᱚᱱ ᱨᱮ ᱪᱟᱞᱟᱜ ᱟᱯᱮ, ᱞᱮᱭᱟᱨ ᱚᱯᱥᱚᱱ ᱨᱮ ᱪᱟᱞᱟᱜ ᱯᱚᱨ ᱢᱤᱰᱤᱭᱟ ᱚᱯᱥᱚᱱ ᱨᱮ ᱦᱤᱡᱩᱜ ᱟᱯᱮ, ᱚᱱᱟ ᱢᱤᱰᱤᱭᱟ ᱚᱯᱥᱚᱱ ᱨᱮ ᱦᱮᱡ ᱯᱚᱨ ᱟᱯᱮ ᱟᱵᱟᱨ ᱡᱟᱦᱟᱸ ᱵᱷᱤᱰᱤᱭᱳ ᱮᱢ ᱥᱟᱱᱟ ᱯᱮᱭᱟ, ᱥᱮ ᱡᱟᱦᱟᱸ ᱜᱮ ᱮᱢ ᱥᱟᱱᱟ ᱯᱮᱭᱟ, ᱟᱯᱮ ᱱᱚᱰᱮ ᱮᱢᱟ ᱯᱮ, ᱴᱷᱤᱠ ᱜᱮᱭᱟ᱾ ᱡᱟᱦᱟᱸ ᱜᱮ ᱮᱢ ᱥᱟᱱᱟ ᱯᱮᱭᱟ ᱮᱢᱟ ᱯᱮ, ᱱᱚᱝᱠᱟ ᱠᱟᱛᱮ ᱮᱢᱟ ᱯᱮ᱾ ᱟᱨ ᱱᱚᱣᱟ ᱟᱯᱮ ᱤᱪᱪᱷᱟᱹ ᱢᱚᱛᱚ ᱟᱯᱮ ᱦᱚᱯᱚᱱ ᱟᱯᱮ ᱱᱚᱰᱮ ᱥᱮᱬᱟᱭ ᱯᱮ, ᱴᱷᱤᱠ ᱜᱮᱭᱟ᱾ ᱱᱚᱣᱟ ᱠᱚ ᱮᱢ ᱦᱩᱭ ᱞᱮᱠᱷᱟᱱᱮ ᱛᱟᱨᱯᱚᱨᱮ ᱚᱞᱨᱮᱰᱤ ᱦᱩᱭᱱᱟ, ᱵᱷᱤᱰᱤᱭᱳ ᱢᱤᱫᱴᱮᱱ ᱮᱰᱤᱴᱤᱝ ᱫᱚ ᱦᱩᱭᱱᱟ ᱟᱨ ᱞᱮᱠᱷᱟ ᱞᱮᱠᱷᱤ ᱡᱷᱚᱛᱚ ᱜᱮ ᱦᱩᱭᱱᱟ᱾ ᱮᱵᱟᱨᱮ ᱥᱟᱵ ᱢᱮ ᱵᱷᱤᱰᱤᱭᱳ, ᱥᱟᱵ ᱢᱮ ᱯᱩᱭᱞᱩ ᱠᱷᱚᱱ ᱢᱩᱪᱟᱹᱫ ᱫᱷᱟᱹᱵᱤᱡ ᱯᱩᱨᱟᱹ ᱵᱷᱤᱰᱤᱭᱳ ᱦᱩᱭ ᱩᱛᱟᱹᱨ ᱟᱠᱟᱱ ᱛᱟᱢᱟ᱾ ᱮᱵᱟᱨᱮ ᱯᱩᱭᱞᱩ ᱠᱷᱚᱱ ᱢᱩᱪᱟᱹᱫ ᱫᱷᱟᱹᱵᱤᱡ ᱦᱩᱭ ᱩᱛᱟᱹᱨ ᱟᱠᱟᱱ ᱛᱟᱢᱟ, ᱟᱯᱮ ᱪᱟᱹᱞᱩ ᱠᱟᱛᱮ ᱧᱮᱞ ᱟᱯᱮ, ᱟᱯᱮ ᱯᱩᱭᱞᱩ ᱠᱷᱚᱱ ᱟᱯᱮ ᱢᱩᱪᱟᱹᱫ ᱫᱷᱟᱹᱵᱤᱡ ᱵᱷᱤᱰᱤᱭᱳ ᱟᱨ ᱢᱤᱫ ᱫᱷᱟᱣ ᱟᱡ ᱯᱞᱮ ᱠᱟᱛᱮ ᱧᱮᱞ ᱟᱯᱮ, ᱯᱞᱮ ᱠᱟᱛᱮ ᱧᱮᱞ ᱞᱮᱠᱷᱟᱱ ᱵᱷᱤᱰᱤᱭᱳ ᱦᱩᱭ ᱠᱟᱱᱟ ᱥᱮ ᱵᱟᱝᱟ ᱧᱮᱞ ᱠᱟᱛᱮ ᱯᱮ, ᱯᱞᱮ ᱠᱟᱛᱮ ᱧᱮᱞ ᱠᱟᱛᱮ ᱯᱮ ᱡᱩᱫᱤ ᱵᱷᱤᱰᱤᱭᱳ ᱦᱩᱭ ᱠᱟᱱᱟ ᱛᱟᱦᱚᱞᱮ ᱟᱯᱮ ᱪᱤᱠᱟᱹᱭᱟᱯᱮ? ᱮᱵᱟᱨᱮ ᱱᱚᱣᱟ ᱠᱚ ᱡᱚᱛᱚ ᱠᱚᱢᱯᱞᱤᱴ ᱟᱠᱟᱱᱟ ᱡᱚᱠᱷᱚᱱ, ᱟᱯᱮ ᱪᱤᱠᱟᱹᱭᱟᱯᱮ? ᱟᱯᱮ ᱱᱚᱰᱮ ᱥᱮᱭᱟᱨ ᱚᱯᱥᱮᱱ ᱢᱮᱱᱟᱜᱼᱟ, ᱥᱮᱴᱤᱝ ᱚᱯᱥᱮᱱ ᱢᱮᱱᱟᱜᱼᱟ, ᱥᱮ ᱟᱯᱮ ᱥᱮᱴᱤᱝ ᱢᱤᱫ ᱫᱷᱟᱣ ᱨᱮ ᱪᱮᱠ ᱜᱚᱫ ᱠᱟᱜᱼᱟ ᱯᱮ, ᱴᱷᱤᱠ ᱜᱮᱭᱟ? ᱟᱯᱮ ᱥᱮᱴᱤᱝ ᱨᱮ ᱪᱮᱠ ᱠᱟᱛᱮ ᱚᱱᱮ ᱚᱱ ᱛᱟᱦᱮᱱ ᱫᱚ ᱥᱮ ᱚᱱᱮ ᱚᱱᱟᱴᱟᱜ ᱟᱯᱮ ᱚᱯᱷ ᱜᱚᱫ ᱠᱟᱜᱼᱟ ᱯᱮ, ᱴᱷᱤᱠ ᱜᱮᱭᱟ? ᱚᱱᱟᱴᱟᱜ ᱤᱧ ᱯᱩᱭᱞᱩ ᱨᱤᱧ ᱫᱮᱠᱷᱟ ᱞᱮᱫ ᱯᱮᱭᱟ, ᱱᱤᱛᱚᱜ ᱦᱚᱸᱧ ᱫᱮᱠᱷᱟᱣ ᱟᱯᱮ ᱠᱟᱱᱟ, ᱚᱱᱮ ᱚᱱᱟᱴᱟᱜ ᱚᱯᱷ ᱜᱚᱫ ᱠᱟᱜᱼᱟ ᱯᱮ, ᱴᱷᱤᱠ ᱟᱪᱷᱮ? ᱟᱨ ᱚᱱᱮ ᱚᱱᱟ ᱚᱯᱥᱮᱱ ᱫᱚ ᱥᱮ ᱚᱱᱮ ᱚᱱ ᱚᱯᱥᱮᱱ ᱫᱚ ᱥᱮ ᱚᱱᱟ ᱫᱚ ᱥᱮ ᱚᱱ ᱜᱚᱫ ᱠᱟᱜᱼᱟ ᱯᱮ, ᱴᱷᱤᱠ ᱜᱮᱭᱟ? ᱮᱵᱟᱨ ᱚᱱ ᱯᱚᱨ ᱟᱯᱮ ᱪᱤᱠᱟᱹᱭᱟᱯᱮ? ᱮᱵᱟᱨᱮ ᱚᱱᱟ ᱥᱮᱭᱟᱨ ᱚᱯᱥᱮᱱ ᱢᱮᱱᱟᱜᱼᱟ ᱥᱮ, ᱚᱱᱟ ᱥᱮᱭᱟᱨ ᱚᱯᱥᱮᱱ ᱨᱮ ᱴᱤᱯᱟᱹ ᱜᱚᱫ ᱠᱟᱜ ᱯᱮ, ᱴᱷᱤᱠ ᱟᱪᱷᱮ? ᱥᱮᱭᱟᱨ ᱚᱯᱥᱮᱱ ᱨᱮ ᱴᱤᱯᱟᱹ ᱜᱚᱫ ᱠᱟᱜ ᱯᱮ᱾ ᱚᱱᱟ ᱥᱮᱭᱟᱨ ᱚᱯᱥᱮᱱ ᱧᱮᱞ ᱯᱮ, ᱵᱷᱟᱜᱮ ᱞᱮᱠᱟ ᱯᱮ ᱛᱷᱨᱤ ᱰᱚᱴ ᱞᱮᱠᱷᱟᱱ ᱧᱮᱞ ᱢᱮ ᱥᱮᱭᱟᱨ ᱚᱯᱥᱮᱱ, ᱟᱫᱚ ᱥᱮᱭᱟᱨ ᱚᱯᱥᱮᱱ ᱨᱮ ᱴᱤᱯᱟᱹ ᱞᱮᱠᱷᱟᱱ ᱜᱮ ᱧᱮᱞ ᱯᱮ, ᱥᱮᱭᱟᱨ ᱚᱯᱥᱮᱱ ᱨᱮ ᱴᱤᱯᱟᱹ ᱞᱮᱠᱷᱟᱱ ᱜᱮ ᱧᱮᱞ ᱯᱮ ᱟᱯᱮ ᱛᱤᱱᱟᱹᱜ MB ᱨᱮᱱᱟᱜ ᱨᱮᱥᱩᱞᱮᱥᱚᱱ, ᱛᱤᱱᱟᱹᱜ MB ᱨᱮᱱᱟᱜ ᱠᱚᱨᱟᱣ ᱯᱮ, ᱴᱷᱤᱠ ᱜᱮᱭᱟ? ᱚᱱᱟ ᱡᱩᱫᱤ ᱡᱟᱹᱥᱛᱤᱭᱮᱱ ᱛᱟᱦᱚᱞᱮ ᱧᱮᱞ ᱢᱮ ᱱᱚᱰᱮ 224 ᱢᱮᱱᱟᱜ ᱠᱟᱱᱟ, ᱱᱚᱰᱮ ᱡᱩᱫᱤ 1080 ᱱᱤᱱ, ᱟᱨ ᱚᱱᱮ ᱛᱤᱱᱟᱹᱜ ᱦᱚᱯᱚᱱ ᱵᱷᱤᱰᱤᱭᱳᱭᱟᱯᱮ, ᱛᱤᱱᱟᱹᱜ ᱦᱚᱯᱚᱱ ᱥᱮ ᱥᱮᱬᱟ HD ᱡᱮᱱᱚ ᱵᱷᱤᱰᱤᱭᱳ ᱧᱮᱞᱚᱜ ᱢᱟ, ᱛᱚ ᱤᱧ ᱥᱟᱵ ᱢᱮ 1080 ᱨᱮᱱᱟᱜ ᱵᱷᱤᱜᱤᱧ ᱵᱷᱤᱰᱤᱭᱳᱭᱮᱫᱟ, ᱴᱷᱤᱠ ᱜᱮᱭᱟ? ᱤᱧ ᱦᱟᱡᱟᱨ ᱚᱱᱟᱴᱟᱜ ᱵᱨᱟᱭᱴᱮᱥ ᱛᱤᱱᱟᱹᱜ ᱵᱟᱲᱟᱭᱟᱯᱮ ᱩᱱᱟᱹᱜ ᱜᱮ MB ᱡᱟᱹᱥᱛᱤᱜᱼᱟ᱾ ᱧᱮᱞ ᱢᱮ 126 MB ᱜᱮ, ᱱᱚᱣᱟᱴᱟᱜ ᱛᱤᱱᱟᱹᱜ ᱠᱚᱢᱟᱭᱟᱯᱮ ᱩᱱᱟᱹᱜ ᱠᱚᱢᱚᱜ ᱠᱟᱱᱟ, 102, 1, ᱚᱱᱠᱟ 90, ᱱᱚᱝᱠᱟ ᱠᱚᱢᱚᱜᱼᱟ, ᱴᱷᱤᱠ ᱜᱮᱭᱟ᱾ ᱟᱯᱮ ᱱᱚᱣᱟᱴᱟᱜ ᱥᱤᱞᱮᱠᱴ ᱯᱚᱨ ᱟᱯᱮ ᱵᱷᱤᱰᱤᱭᱳ ᱴᱟᱜ ᱮᱰᱤᱴ ᱦᱩᱭ, ᱢᱟᱱᱮ ᱡᱷᱚᱛᱚ ᱠᱤᱪᱷᱩ ᱦᱩᱭ ᱞᱮᱠᱷᱟᱱ, ᱥᱤᱞᱮᱠᱴ ᱦᱩᱭ ᱞᱮᱠᱷᱟᱱ ᱜᱮ ᱮᱵᱟᱨᱮ ᱮᱠᱥᱯᱳᱨᱴ ᱨᱮ ᱴᱤᱯᱟᱹ ᱜᱚᱫ ᱠᱟᱜ ᱯᱮ, ᱴᱷᱤᱠ ᱟᱪᱷᱮ᱾ ᱮᱠᱥᱯᱳᱨᱴ ᱨᱮ ᱴᱤᱯᱟᱹ ᱞᱮᱠᱷᱟᱱ ᱜᱮ ᱧᱮᱞ ᱯᱮ, ᱮᱠᱥᱯᱳᱨᱴ ᱨᱮᱧ ᱴᱤᱯᱟᱹᱭᱮᱫᱟ, ᱮᱠᱥᱯᱳᱨᱴ ᱨᱮᱧ ᱴᱤᱯᱟᱹᱭᱮᱫᱟ᱾ ᱮᱠᱥᱯᱳᱨᱴ ᱨᱮ ᱴᱤᱯᱟᱹ ᱯᱚᱨ ᱟᱯᱮ ᱱᱚᱣᱟᱴᱟᱜ ᱱᱚᱝᱠᱟ ᱪᱟᱞᱟᱜᱼᱟ, ᱴᱷᱤᱠ ᱟᱪᱷᱮ᱾ ᱟᱯᱮ ᱱᱚᱰᱮ ᱡᱩᱫᱤ ᱟᱯᱮ ᱠᱮᱱᱥᱮᱞ ᱴᱤᱯᱟᱹᱭ ᱯᱮ, ᱛᱟᱦᱚᱞᱮ ᱚᱞᱨᱮᱰᱤ ᱚᱴᱳᱢᱮᱴᱤᱠᱞᱤ ᱱᱚᱣᱟ ᱵᱷᱤᱰᱤᱭᱳ ᱴᱟᱜ ᱠᱮᱱᱥᱮᱞᱚᱜᱼᱟ᱾ ᱛᱚᱵᱮ ᱟᱯᱮ ᱠᱮᱱᱥᱮᱞ ᱵᱟᱝ ᱴᱤᱯᱟᱹᱭ ᱯᱮ, ᱟᱯᱮ ᱱᱚᱣᱟ ᱳᱭᱮᱴ ᱟᱯᱮ ᱡᱟᱥᱴ ᱠᱚᱭᱮᱠ, ᱵᱷᱤᱰᱤᱭᱳ ᱴᱟᱜ ᱟᱯᱮ ᱛᱤᱱᱟᱹᱜ MB ᱨᱮᱱᱟᱜ ᱠᱚᱨᱟᱣ ᱫᱟᱯᱮ, ᱠᱚ ᱢᱤᱱᱤᱴ ᱨᱮᱱᱟᱜ ᱠᱟᱱᱟ ᱵᱷᱤᱰᱤᱭᱳ ᱴᱟᱜ, ᱚᱱᱟ ᱚᱱᱩᱡᱟᱭᱤ ᱛᱮ ᱱᱚᱰᱮ ᱟᱯᱮ ᱢᱳᱵᱟᱭᱤᱞ ᱨᱮᱱᱟᱜ ᱡᱩᱫᱤ ᱯᱨᱚᱥᱮᱥᱟᱨ, ᱨᱮᱢ ᱠᱚ ᱡᱩᱫᱤ ᱵᱷᱟᱜᱮ ᱢᱮᱱᱟᱜᱼᱟ, ᱛᱟᱦᱚᱞᱮ ᱚᱴᱳ ᱢᱤᱫ ᱜᱷᱟᱹᱲᱤᱡ ᱨᱮᱜᱮ ᱦᱩᱭᱩᱜᱼᱟ ᱠᱚᱢᱯᱞᱤᱴ, 5-10 ᱢᱤᱱᱤᱴ ᱢᱚᱫᱽᱫᱷᱮ, ᱩᱱᱟᱹᱜ ᱦᱚᱸ ᱵᱟᱝ ᱞᱟᱜᱟᱜᱼᱟ᱾ ᱛᱚᱵᱮ 5 ᱢᱤᱱᱤᱴ ᱢᱚᱫᱽᱫᱷᱮ ᱜᱮ ᱟᱯᱮ ᱢᱤᱫᱴᱮᱱ ᱵᱷᱤᱰᱤᱭᱳ ᱵᱷᱟᱜᱮ ᱵᱷᱟᱵᱽ ᱛᱮᱜᱮ ᱠᱚᱢᱯᱞᱤᱴ ᱛᱟᱹᱨᱤᱠᱟ ᱛᱮ ᱢᱤᱫᱴᱮᱱ ᱮᱰᱤᱴᱤᱝ ᱦᱩᱭᱩᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱚᱱᱟᱴᱟᱜ ᱠᱚᱢᱯᱞᱤᱴᱚᱜᱼᱟ᱾ ᱱᱤᱛᱚᱜ ᱱᱚᱝᱠᱟ ᱠᱟᱛᱮ ᱡᱮ ᱨᱟᱱ ᱪᱟᱞᱟᱜ ᱠᱟᱱᱟ, ᱚᱱᱟᱴᱟᱜ ᱠᱚᱢᱯᱞᱤᱴ ᱦᱩᱭ ᱞᱮᱠᱷᱟᱱ ᱜᱮ ᱟᱯᱮ ᱢᱤᱫᱴᱮᱱ ᱵᱩᱡᱷᱟᱹᱣ ᱟᱯᱮ ᱡᱮ ᱢᱤᱫᱴᱮᱱ ᱵᱷᱤᱰᱤᱭᱳ ᱛᱮᱭᱟᱨ ᱦᱩᱭ ᱠᱟᱱᱟ᱾ ᱛᱚ ᱟᱯᱮ ᱱᱚᱣᱟ ᱵᱷᱤᱰᱤᱭᱳ ᱴᱟᱜ ᱠᱚᱢᱯᱞᱤᱴ ᱛᱮᱭᱟᱨ ᱦᱩᱭ ᱞᱮᱠᱷᱟᱱ ᱟᱯᱮᱭᱟᱜ ᱡᱟᱦᱟᱸ ᱜᱮ, ᱟᱯᱮᱭᱟᱜ ᱡᱩᱫᱤ ᱢᱮᱠᱥ ᱯᱞᱮᱭᱟᱨ ᱢᱮᱱᱟᱜᱼᱟ, ᱟᱯᱮᱭᱟᱜ ᱡᱩᱫᱤ ᱡᱟᱦᱟᱸ ᱨᱮᱜᱮ ᱡᱟᱦᱟᱸ ᱵᱷᱤᱰᱤᱭᱳ ᱴᱟᱜ ᱦᱮᱱᱟᱜᱼᱟ ᱟᱯᱮ ᱢᱮᱢᱳᱨᱤ ᱨᱮ, ᱚᱱᱟ ᱵᱷᱤᱰᱤᱭᱳ ᱴᱟᱜ ᱚᱴᱳᱢᱮᱴᱤᱠᱞᱤ ᱥᱳᱭᱟᱭ᱾ ᱛᱚ ᱵᱩᱡᱽ ᱫᱟᱲᱮᱭᱟᱫᱟ ᱯᱮ ᱪᱮᱫ ᱞᱮᱠᱟ ᱠᱟᱛᱮ ᱤᱧ ᱵᱷᱤᱰᱤᱭᱳ ᱛᱮᱭᱟᱨ ᱨᱮᱱᱟᱜ ᱯᱨᱚᱯᱷᱮᱥᱚᱱᱟᱞ ᱞᱮᱵᱮᱞ ᱨᱮᱱᱟᱜ ᱡᱟᱦᱟᱸ ᱯᱩᱭᱞᱩ ᱯᱩᱭᱞᱩ ᱡᱟᱦᱟᱸᱭ ᱤᱭᱩᱴᱩᱵᱽ ᱦᱮᱡ ᱥᱟᱱᱟᱭᱮᱫ ᱠᱚᱣᱟ ᱥᱮ ᱢᱤᱫᱴᱤᱡ ᱵᱷᱤᱰᱤᱭᱳ ᱛᱮᱭᱟᱨ ᱥᱟᱱᱟᱭᱮᱫ ᱠᱚᱣᱟ, ᱛᱟᱦᱚᱞᱮ ᱤᱧᱟᱹᱜ ᱱᱤᱭᱟᱹ ᱵᱷᱤᱰᱤᱭᱳ ᱡᱩᱫᱤ ᱱᱤᱛᱚᱜ ᱧᱮᱞᱮᱫᱼᱟ ᱠᱚ ᱱᱤᱛᱚᱜ ᱫᱷᱟᱹᱵᱤᱡ, ᱛᱟᱦᱚᱞᱮ ᱢᱤᱫᱴᱤᱡ ᱵᱷᱤᱰᱤᱭᱳ ᱪᱮᱫ ᱞᱮᱠᱟ ᱠᱟᱛᱮ ᱛᱳᱭᱨᱤᱭᱟᱠᱚ ᱛᱟ ᱯᱩᱨᱟᱹᱧ ᱫᱮᱠᱷᱟᱣ ᱠᱚᱣᱟ᱾ ᱛᱚ ᱟᱥᱚᱜ ᱠᱟᱹᱱᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾